ᱤᱧᱟᱹᱜ ᱵᱤᱱᱟᱹ ᱥᱟᱭᱤᱱ ᱛᱮ ᱫᱤᱞᱞᱤ ᱵᱷᱮᱡᱟ ᱠᱟᱜᱼᱟᱭ ᱯᱨᱚᱥᱛᱟᱵ, ᱮᱱᱠᱷᱟᱱ ᱟᱨᱦᱚᱸ ᱣᱟᱯᱚᱥ ᱦᱮᱡ ᱨᱩᱣᱟᱹᱲᱚᱜᱼᱟ᱾ ᱟᱫᱚ ᱱᱚᱝᱠᱟ ᱛᱮᱜᱮ ᱴᱟᱭᱤᱢ ᱯᱟᱥᱚᱜ ᱠᱟᱱᱟ, ᱱᱚᱝᱠᱟ ᱛᱮᱜᱮ ᱟᱵᱚ ᱥᱟᱞᱟᱜ ᱫᱷᱳᱠᱟᱵᱟᱡᱤ ᱦᱩᱭᱩᱜ ᱠᱟᱱᱟ᱾ ᱟᱨ ᱴᱨᱟᱭᱵᱟᱞ ᱮᱰᱵᱟᱭᱡᱟᱨᱤ ᱠᱟᱣᱩᱱᱥᱤᱞ ᱦᱚᱸ ᱵᱟᱭ ᱵᱮᱱᱟᱣᱮᱜᱼᱟ᱾ ᱟᱫᱚ ᱱᱚᱣᱟ ᱠᱚ ᱠᱟᱛᱷᱟ ᱞᱟᱹᱭ ᱠᱟᱛᱮ ᱩᱱᱤ ᱟᱡᱟᱜ ᱢᱤᱫ ᱞᱮᱠᱟ ᱫᱚ ᱪᱤᱱᱛᱟᱹ ᱜᱮ ᱡᱟᱹᱦᱤᱨ ᱠᱮᱜᱼᱟᱭ, ᱟᱹᱲᱤᱥ ᱦᱚᱸ᱾ ᱟᱨ ᱤᱱᱟᱹ ᱛᱟᱭᱚᱢ ᱢᱤᱫᱴᱮᱱ ᱥᱟᱡᱮᱥᱚᱱ ᱮ ᱮᱢ ᱠᱮᱜᱼᱟ ᱡᱮ ᱱᱚᱣᱟ ᱠᱚ ᱢᱟᱢᱞᱟ ᱨᱮ ᱵᱷᱟᱨᱚᱛ ᱨᱤᱱᱤᱡ ᱨᱟᱥᱴᱨᱚᱯᱚᱛᱤ ᱟᱨ ᱯᱨᱚᱫᱷᱟᱱ ᱢᱚᱱᱛᱨᱤ ᱥᱟᱞᱟᱜ ᱦᱚᱸ ᱟᱯᱮ ᱢᱤᱫᱴᱟᱝ ᱯᱨᱚᱛᱤᱱᱤᱫᱷᱤ ᱢᱚᱱᱰᱚᱞ ᱥᱮᱱ ᱠᱟᱛᱮ ᱯᱮ ᱧᱟᱯᱟᱢ ᱫᱟᱲᱮᱭᱟᱜ ᱠᱷᱟᱱ ᱦᱩᱱᱟᱹᱝ ᱠᱷᱩᱵ ᱵᱮᱥᱚᱜᱚᱜᱼᱟ᱾ ᱥᱚᱢᱚᱭ ᱱᱤᱛ ᱯᱟᱨᱚᱢ ᱤᱫᱤᱜ ᱠᱟᱱᱟ ᱟᱨ ᱡᱚᱱᱚᱜᱚᱬᱱᱟ ᱨᱮᱭᱟᱜ ᱴᱟᱭᱤᱢ ᱦᱚᱸ ᱦᱮᱡ ᱩᱛᱟᱹᱨ ᱟᱠᱟᱱᱟ᱾ ᱟᱨ ᱱᱚᱣᱟ ᱫᱚ ᱥᱟᱹᱨᱤᱜᱮ ᱡᱮᱛᱮ ᱦᱚᱲᱟᱜ, ᱟᱹᱫᱤᱵᱟᱹᱥᱤ ᱠᱚᱣᱟᱜ, ᱟᱵᱚᱣᱟᱜ ᱤᱪᱪᱷᱟ ᱢᱮᱱᱟᱜᱼᱟ ᱡᱮ ᱟᱵᱚ ᱦᱚᱸ ᱫᱷᱚᱨᱚᱢ ᱡᱩᱲᱩ ᱵᱚ ᱧᱟᱢ ᱢᱟ᱾ ᱛᱚ ᱱᱚᱝᱠᱟᱛᱮ ᱱᱚᱣᱟ ᱢᱟᱢᱞᱟ ᱨᱮ ᱜᱟᱞᱢᱟᱨᱟᱣ ᱦᱩᱭᱮᱱᱟ᱾ ᱚᱱᱟ ᱛᱩᱞᱩᱡ ᱜᱮ ᱤᱧ ᱢᱤᱫᱴᱟᱝ ᱠᱟᱛᱷᱟᱧ ᱞᱟᱹᱭ ᱥᱚᱫᱚᱨᱟᱫ ᱜᱮᱭᱟ ᱡᱮ ᱱᱩᱭ ᱡᱷᱟᱲᱠᱷᱚᱸᱰ ᱥᱚᱨᱠᱟᱨ ᱢᱟ ᱱᱚᱜᱼᱚ ᱱᱚᱝᱠᱟ ᱦᱚᱪᱚ ᱯᱚᱪᱚ ᱦᱟᱱᱛᱮ ᱱᱟᱛᱮ ᱡᱷᱟᱹᱞᱤᱭᱮᱜᱼᱟᱭ᱾ ᱢᱟᱲᱟᱝ ᱢᱤᱫ ᱫᱷᱟᱣ ᱮ ᱢᱮᱱ ᱠᱮᱜᱼᱟ ᱥᱟᱨᱱᱟ ᱫᱷᱚᱨᱚᱢ ᱠᱳᱰ, ᱟᱨᱦᱚᱸᱭ ᱯᱟᱥ ᱠᱟᱫᱟ ᱥᱟᱨᱱᱟ ᱟᱹᱫᱤᱵᱟᱹᱥᱤ ᱫᱷᱚᱨᱚᱢ ᱠᱳᱰ᱾ ᱯᱷᱮᱨ ᱱᱤᱛ ᱯᱟᱥ ᱢᱟ ᱯᱟᱥ ᱮᱱᱟ ᱵᱤᱫᱷᱟᱱ ᱥᱚᱵᱷᱟ ᱨᱮ, ᱵᱤᱱᱟ ᱨᱟᱡᱽᱯᱟᱞᱟᱜ ᱥᱟᱭᱤᱱ ᱛᱮ ᱥᱤᱫᱷᱟᱹᱭ ᱵᱷᱮᱡᱟ ᱠᱟᱫᱟ᱾ ᱱᱚᱣᱟ ᱢᱤᱫᱴᱟᱝ ᱢᱟᱱᱮ ᱮᱲᱮ ᱮᱯᱮᱲᱮ ᱞᱮᱠᱟᱱ ᱠᱟᱹᱢᱤ ᱦᱚᱨᱟ᱾ ᱟᱨ JMM ᱣᱟᱞᱟ ᱫᱚ ᱚᱱᱟ ᱵᱤᱫᱷᱟᱱ ᱥᱚᱵᱷᱟ ᱨᱮ ᱯᱟᱥ ᱠᱟᱛᱮ ᱵᱤᱱᱟ ᱨᱟᱡᱽᱯᱟᱞ ᱛᱮ ᱥᱟᱭᱤᱱᱟᱜ ᱠᱚ ᱵᱷᱮᱡᱟ ᱟᱠᱟᱫᱼᱟ, ᱚᱱᱟ ᱨᱮᱜᱮ ᱞᱟᱹᱰᱩ ᱢᱤᱴᱷᱟᱹᱭ ᱠᱚ ᱡᱚᱢᱮᱜᱼᱟ ᱟᱨ ᱯᱩᱨᱟᱹ ᱢᱟᱱᱮ ᱮᱠᱫᱚᱢ ᱵᱤᱡᱚᱭ ᱡᱩᱞᱩᱥ ᱠᱚᱠᱚ ᱚᱰᱚᱠ ᱠᱟᱱᱟ᱾ ᱟᱫᱚ ᱦᱚᱲ ᱜᱮᱠᱚ ᱪᱷᱟᱸᱫᱟᱭᱮᱫ ᱠᱚᱣᱟ, ᱵᱤᱵᱷᱨᱟᱱᱛᱤᱭᱮᱫ ᱠᱚᱣᱟ᱾ ᱢᱤᱫ ᱞᱮᱠᱟ ᱫᱚ ᱱᱩᱭ ᱦᱮᱢᱟᱱᱛ ᱥᱚᱨᱮᱱ ᱥᱚᱨᱠᱟᱨ, JMM ᱥᱚᱨᱠᱟᱨ, ᱡᱷᱟᱲᱠᱷᱚᱸᱰ ᱥᱚᱨᱠᱟᱨ ᱫᱚ ᱟᱹᱫᱤᱵᱟᱹᱥᱤ ᱠᱚ ᱟᱵᱚ ᱮᱲᱮ ᱵᱚᱱ ᱨᱮᱭᱟᱜ ᱜᱮ ᱠᱟᱹᱢᱤ ᱠᱟᱱᱟᱭ᱾ ᱡᱮᱭᱥᱮ ᱨᱟᱢᱮᱥᱣᱚᱨ ᱢᱩᱨᱢᱩᱣᱟᱜ ᱦᱟᱛᱭᱟ ᱠᱟᱱᱰ ᱨᱮᱦᱚᱸ, ᱡᱟᱦᱟᱸ 12 ᱡᱩᱱ 2020 ᱨᱮ ᱦᱩᱭᱮᱱᱟ, ᱟᱵᱚᱣᱟᱜ ᱥᱚᱨᱠᱟᱨ ᱠᱷᱤᱞᱟᱯ ᱨᱮ ᱯᱩᱛᱞᱟ ᱫᱟᱦᱟᱱ ᱫᱟᱦᱟᱱ ᱛᱮ ᱩᱱᱤ ᱵᱚ ᱢᱚᱡᱽᱵᱩᱨ ᱞᱮᱫᱮᱭᱟ ᱡᱮ CBI ᱡᱟᱸᱪ ᱦᱩᱭᱩᱜ ᱢᱟᱭ ᱢᱮᱱ ᱠᱟᱫᱟ, ᱚᱱᱟ CBI ᱡᱟᱸᱪ ᱦᱚᱸᱭ ᱮᱲᱮ ᱠᱮᱫ ᱠᱚᱣᱟ᱾ ᱚᱱᱟ ᱠᱟᱜᱚᱡᱽ ᱦᱚᱸᱭ ᱵᱷᱮᱡᱟ ᱟᱠᱟᱫ ᱪᱮ ᱵᱟᱝ᱾ ᱛᱚ ᱟᱹᱰᱤ ᱱᱩᱭ ᱟᱵᱚ ᱟᱹᱫᱤᱵᱟᱹᱥᱤ ᱠᱚ ᱥᱟᱞᱟᱜ ᱫᱷᱳᱠᱟᱵᱟᱡᱤ ᱨᱮᱭᱟᱜ ᱮ ᱠᱟᱹᱢᱤ ᱠᱟᱱᱟ᱾ ᱱᱚᱣᱟ ᱠᱟᱛᱷᱟ ᱠᱚᱦᱚᱸ ᱢᱤᱫ ᱞᱮᱠᱟ ᱜᱚᱵᱷᱚᱨᱱᱚᱨ ᱥᱟᱞᱟᱜ ᱪᱟᱨᱪᱟᱭᱮᱱᱟ᱾ ᱟᱨ ᱟᱡ ᱥᱟᱞᱟᱜ ᱫᱚ ᱟᱵᱚᱣᱟᱜ ᱥᱟᱱᱛᱟᱞᱤ ᱯᱟᱹᱨᱥᱤ ᱛᱮᱜᱮ ᱜᱟᱞᱢᱟᱨᱟᱣ ᱠᱚ ᱦᱩᱭᱩᱜ ᱠᱟᱱ ᱛᱟᱦᱮᱸᱫ᱾ ᱛᱚ ᱨᱟᱡᱽᱡᱚᱯᱟᱞ ᱥᱟᱹᱨᱤᱜᱮ ᱵᱚᱦᱩᱛ ᱫᱩᱠ ᱥᱟᱞᱟᱜ ᱛᱮ ᱪᱤᱱᱛᱟᱹᱭ ᱡᱟᱹᱦᱤᱨ ᱠᱮᱜᱼᱟ ᱟᱨ ᱟᱡᱟᱜ ᱤᱪᱪᱷᱟ ᱫᱚᱭ ᱡᱟᱹᱦᱤᱨ ᱠᱮᱫ ᱜᱮᱭᱟ᱾ ᱟᱨ ᱡᱮᱭᱥᱮ ᱟᱵᱚ ᱥᱟᱱᱛᱟᱞᱤ ᱯᱟᱹᱨᱥᱤ ᱵᱚ ᱡᱤᱛᱠᱟᱹᱨ ᱠᱮᱜᱼᱟ, ᱚᱱᱟᱨᱮ ᱟᱡᱟᱜ ᱦᱚᱸ ᱜᱚᱲᱚ ᱛᱟᱦᱮᱸ ᱠᱟᱱᱟ᱾ ᱚᱱᱟ ᱥᱟᱞᱟᱜ ᱛᱮ ᱟᱵᱚᱭᱤᱡ ᱢᱮᱰᱟᱢ ᱥᱩᱢᱤᱛᱨᱟ ᱢᱩᱨᱢᱩ ᱥᱟᱱᱛᱟᱞᱤ ᱵᱷᱟᱥᱟ ᱵᱤᱡᱚᱭ ᱠᱟ ᱴᱟᱨᱱᱤᱝ ᱯᱚᱭᱮᱱᱴ ᱠᱤᱛᱟᱹᱵ ᱦᱚᱸᱭ ᱮᱢᱟᱫ ᱫᱮᱭᱟ, ᱦᱟᱛᱟᱣ ᱠᱮᱜᱼᱟ᱾ ᱱᱚᱣᱟ ᱦᱩᱭᱮᱱᱟ ᱜᱚᱵᱷᱚᱨᱱᱚᱨ ᱥᱟᱞᱟᱜ ᱧᱟᱯᱟᱢ ᱟᱨ ᱰᱤᱴᱮᱞ ᱵᱤᱥᱛᱟᱨ ᱜᱟᱞᱢᱟᱨᱟᱣ᱾ ᱛᱮᱦᱮᱧ ᱢᱤᱫᱴᱟᱝ ᱯᱨᱮᱥ ᱵᱤᱜᱽᱜᱟᱯᱛᱤᱧ ᱟᱲᱟᱜ ᱠᱟᱜᱼᱟ ᱡᱮ ᱥᱟᱨᱱᱟ ᱫᱷᱚᱨᱚᱢ ᱠᱳᱰ ᱫᱚ ᱵᱷᱟᱨᱚᱛ ᱨᱮᱱ ᱟᱹᱫᱤᱵᱟᱹᱥᱤ ᱠᱚ ᱞᱟᱹᱜᱤᱫ ᱩᱱᱠᱩᱣᱟᱜ ᱚᱥᱛᱤᱛᱣᱚ, ᱯᱟᱦᱪᱟᱱ, ᱦᱤᱸᱥᱟᱹᱨᱤ ᱟᱨ ᱮᱠᱚᱛᱟ ᱞᱟᱹᱜᱤᱫ ᱟᱹᱰᱤ ᱢᱟᱨᱟᱝ ᱚᱱᱤᱵᱟᱨᱡᱚ ᱫᱚᱨᱠᱟᱨ ᱡᱤᱱᱤᱥ ᱠᱟᱱᱟ᱾ ᱢᱮᱱᱠᱷᱟᱱ ᱱᱚᱣᱟ ᱢᱟᱢᱞᱟ ᱪᱮᱛᱟᱱ ᱨᱮ ᱡᱷᱟᱲᱠᱷᱚᱸᱰ ᱨᱮᱭᱟᱜ ᱨᱟᱡᱽᱡᱚ ᱥᱚᱨᱠᱟᱨ ᱟᱨ ᱵᱷᱟᱨᱚᱛ ᱨᱮᱭᱟᱜ ᱠᱮᱱᱫᱨᱚ ᱥᱚᱨᱠᱟᱨ, ᱱᱚᱰᱮ JMM leadership ᱨᱮ ᱨᱟᱡᱽᱡᱚ ᱥᱚᱨᱠᱟᱨ, ᱫᱤᱞᱞᱤ ᱨᱮ BJP ᱟᱜ ᱞᱤᱰᱟᱨᱥᱤᱯ ᱨᱮ ᱠᱮᱱᱫᱨᱚ ᱥᱚᱨᱠᱟᱨ, ᱱᱩᱠᱤᱱ ᱵᱟᱱ ᱛᱮ ᱨᱟᱥᱴᱨᱚᱯᱚᱛᱤ, ᱨᱟᱡᱽᱡᱚᱯᱟᱞ ᱡᱟᱦᱟᱸ ᱜᱮᱭᱟᱯᱚᱱ ᱵᱚ ᱮᱢ ᱟᱠᱟᱣᱟᱫ ᱠᱚᱣᱟ, ᱚᱱᱟᱨᱮ ᱟᱠᱷᱨᱤ ᱯᱮᱨᱟᱜᱨᱟᱯᱷ ᱨᱮ ᱚᱞ ᱟᱠᱟᱱᱟ ᱡᱮ यदि तुरंत सरना धर्म कोड का मान्यता घोषणा नहीं किया जाएगा, तो 1/2021 को हम लोग राष्ट्रव्यापी ᱢᱟᱱᱮ ᱵᱟᱫᱽᱫᱷᱚ ᱟᱞᱮ, ᱟᱞᱮ ᱩᱯᱟᱹᱭ ᱵᱟᱹᱱᱩᱜ᱾ ᱞᱮᱠᱤᱱ ᱟᱞᱮᱭᱟᱜ ᱩᱫᱽᱫᱮᱥᱥᱚ ᱫᱚ ᱫᱤᱥᱚᱢ ᱨᱤᱱ ᱦᱚᱲ ᱠᱚ ᱞᱟᱹᱜᱤᱫ ᱚᱥᱩᱵᱤᱫᱷᱟ ᱵᱮᱱᱟᱣ, ᱫᱤᱥᱚᱢ ᱨᱮᱭᱟᱜ ᱥᱚᱢᱯᱚᱛᱤ ᱱᱚᱥᱴᱚ, ᱪᱮ ᱡᱟᱦᱟᱱᱟᱜ ᱦᱟᱨᱠᱮᱛ ᱥᱟᱥᱮᱛ ᱩᱫᱽᱫᱮᱥᱥᱚ ᱫᱚ ᱵᱟᱝ ᱠᱟᱱᱟ᱾ ᱢᱮᱱᱠᱷᱟᱱ ᱡᱟᱦᱟᱸ ᱞᱮᱠᱟ ᱮᱴᱟᱜ ᱠᱚᱠᱚ ᱧᱟᱢ ᱟᱠᱟᱫ, ᱟᱞᱮ ᱪᱮᱫᱟᱜ ᱵᱟᱞᱮ ᱧᱟᱢᱟ ᱱᱚᱣᱟ ᱥᱚᱝᱵᱤᱫᱷᱟᱱᱤᱠ ᱚᱫᱷᱤᱠᱟᱨ? ᱟᱨ ᱟᱞᱮ ᱫᱚ ᱦᱤᱱᱫᱩ, ᱢᱩᱥᱚᱞᱢᱟᱱ, ᱤᱥᱟᱹᱭ ᱵᱤᱨᱳᱫᱷ ᱨᱮᱦᱚᱸ ᱵᱟᱹᱱᱩᱜ ᱞᱮᱭᱟ᱾ ᱱᱩᱠᱩ ᱟᱠᱚᱣᱟᱜ ᱫᱷᱚᱨᱚᱢ ᱠᱚ ᱢᱟᱱᱟᱣᱮᱫᱼᱟ᱾ ᱱᱚᱣᱟ ᱨᱮᱞ ᱨᱳᱰ ᱪᱟᱠᱟ ᱡᱟᱢ ᱨᱮ ᱚᱬᱩ ᱟᱹᱫᱤᱵᱟᱹᱥᱤ, ᱜᱟᱭᱨ ᱟᱹᱫᱤᱵᱟᱹᱥᱤ ᱠᱚᱦᱚᱸ ᱱᱚᱣᱟ ᱨᱮ ᱜᱚᱲᱚ ᱫᱚᱨᱠᱟᱨ᱾ ᱠᱟᱨᱚᱱ ᱱᱚᱣᱟ ᱫᱚ ᱵᱷᱟᱨᱚᱛ ᱨᱮᱭᱟᱜ ᱥᱚᱝᱵᱤᱫᱷᱟᱱ ᱵᱟᱧᱪᱟᱣ ᱠᱟᱹᱢᱤ ᱦᱚᱸ ᱠᱟᱱᱟ᱾ ᱟᱨ ᱵᱷᱟᱨᱚᱛ ᱨᱮᱱ ᱱᱟᱜᱚᱨᱤᱠ ᱡᱟᱦᱟᱸᱭ ᱵᱤᱵᱷᱤᱱᱱᱚ ᱫᱷᱚᱨᱢᱚ, ᱵᱷᱟᱥᱟ, ᱡᱟᱹᱛᱤ ᱨᱮᱠᱚ ᱦᱟᱹᱴᱤᱧ ᱟᱠᱟᱱᱟ, ᱡᱮᱛᱮ ᱦᱚᱲ ᱢᱤᱫ ᱛᱮᱠᱚ ᱛᱟᱦᱮᱱ ᱢᱟ, ᱡᱮᱛᱮ ᱦᱚᱲ ᱜᱮ ᱥᱚᱢᱟᱱ ᱟᱨ ᱚᱫᱷᱤᱠᱟᱨ ᱱᱮᱭᱟᱭ ᱠᱚ ᱧᱟᱢ ᱢᱟ᱾ ᱛᱚ ᱱᱚᱣᱟ ᱠᱟᱛᱷᱟ ᱠᱚᱦᱚᱸ ᱞᱟᱹᱭ ᱟᱠᱟᱱᱟ᱾ ᱜᱚᱵᱷᱚᱨᱱᱚᱨ ᱦᱚᱸ ᱜᱟᱞᱢᱟᱨᱟᱣ ᱡᱚᱦᱚᱜ ᱞᱟᱹᱭ ᱟᱫᱮᱭᱟ ᱡᱮ ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱟᱨᱦᱚᱸ ᱠᱤᱪᱷᱩ ᱜᱟᱱ ᱥᱚᱝᱜᱚᱴᱷᱚᱱ ᱠᱚᱣᱟᱜ ᱞᱮᱛᱟᱲ ᱡᱟᱦᱟᱸ ᱢᱤᱴᱤᱝ, ᱟᱱᱫᱳᱞᱚᱱ, ᱨᱮᱞ ᱨᱳᱠᱳ, ᱪᱟᱠᱟ ᱡᱟᱢ ᱠᱚ ᱪᱟᱞᱟᱜ ᱠᱟᱱᱟ, ᱵᱟᱝᱜᱟᱞ ᱨᱮ ᱚᱱᱛᱚᱛᱚ ᱢᱟᱢᱛᱟ ᱵᱮᱱᱟᱨᱡᱤ ᱫᱚ ᱨᱚᱲᱮ ᱮᱦᱚᱵ ᱠᱮᱜᱼᱟ ᱡᱮ ᱥᱟᱨᱱᱟ ᱫᱷᱚᱨᱚᱢ ᱠᱳᱰ, ᱥᱟᱹᱨᱤ ᱫᱷᱚᱨᱚᱢ ᱠᱳᱰ ᱧᱟᱢᱚᱜ ᱢᱟ᱾ ᱢᱟᱱᱮ ᱟᱹᱫᱤᱵᱟᱹᱥᱤ ᱠᱚ ᱟᱠᱚᱣᱟᱜ ᱡᱟᱦᱟᱸ ᱯᱨᱚᱠᱨᱤᱛᱤ ᱯᱩᱡᱟᱹ ᱫᱷᱚᱨᱚᱢ ᱠᱟᱱᱟ, ᱩᱱᱠᱩ ᱦᱚᱸ ᱢᱟᱱᱚᱛ ᱠᱚ ᱧᱟᱢ ᱢᱟ᱾ ᱵᱷᱳᱴ ᱞᱟᱹᱜᱤᱫ ᱮ ᱨᱚᱲᱮᱜᱼᱟ, ᱴᱷᱤᱠ ᱜᱮᱭᱟ, ᱞᱮᱠᱤᱱ ᱚᱱᱟ ᱞᱟᱹᱜᱤᱫ ᱵᱤᱡᱮᱯᱤ ᱦᱚᱸ ᱛᱚ ᱨᱚᱲ ᱫᱚᱨᱠᱟᱨ᱾ ᱟᱫᱚ ᱵᱤᱡᱮᱯᱤ ᱫᱚ ᱵᱟᱭ ᱨᱚᱲ ᱫᱟᱲᱮᱭᱟᱜ ᱠᱟᱱᱟ ᱵᱟᱝᱜᱟᱞ ᱨᱮᱫᱚ, ᱠᱟᱨᱚᱱ ᱱᱚᱰᱮ ᱨᱚᱲ ᱠᱷᱟᱱᱮ ᱵᱷᱟᱨᱚᱛ ᱥᱚᱨᱠᱟᱨ ᱱᱚᱣᱟ ᱞᱟᱹᱜᱩ ᱛᱮ ᱦᱩᱭ ᱟᱭᱟ᱾ ᱟᱫᱚ ᱢᱚᱢᱚᱛᱟ ᱵᱮᱱᱟᱨᱡᱤ ᱫᱚ ᱱᱚᱣᱟ ᱫᱚᱭ ᱵᱟᱰᱟᱭ ᱧᱟᱢ ᱠᱮᱜᱼᱟ ᱡᱮ ᱵᱤᱡᱮᱯᱤ ᱫᱚ ᱟᱹᱫᱤᱵᱟᱹᱥᱤ ᱠᱚ ᱡᱮᱛᱮ ᱦᱤᱱᱫᱩ ᱵᱮᱱᱟᱣ ᱨᱮᱭᱟᱜ ᱪᱟᱠᱨᱟᱱᱛᱚ ᱨᱮ ᱢᱮᱱᱟᱭᱟ᱾ ᱟᱫᱚ ᱚᱱᱟᱭ ᱵᱟᱰᱟᱭ ᱟᱠᱟᱫ ᱠᱷᱟᱱ ᱢᱚᱢᱚᱛᱟ ᱵᱮᱱᱟᱨᱡᱤ ᱫᱚ ᱞᱟᱜᱟᱛᱟᱨ ᱢᱤᱴᱤᱝ ᱠᱚᱨᱮ, ᱱᱚᱣᱟ ᱯᱩᱨᱩᱞᱤᱭᱟᱹ ᱨᱮᱭᱟᱜ ᱢᱤᱴᱤᱝ ᱨᱮ ᱨᱚᱲ ᱠᱮᱜᱼᱟᱭ, ᱠᱷᱚᱵᱚᱨ ᱠᱟᱜᱚᱡᱽ ᱟᱨ ᱴᱤᱵᱷᱤ ᱠᱚᱨᱮ, ᱤᱭᱩᱴᱤᱭᱩᱵ ᱠᱚᱨᱮ ᱱᱚᱣᱟ ᱪᱟᱞᱟᱜ ᱠᱟᱱᱟ ᱡᱮ ᱟᱹᱫᱤᱵᱟᱹᱥᱤ ᱠᱚᱦᱚᱸ ᱟᱠᱚᱣᱟᱜ ᱫᱷᱚᱨᱚᱢ ᱢᱟᱱᱚᱛ ᱠᱚ ᱧᱟᱢ ᱢᱟ, ᱢᱚᱨᱡᱟᱫᱟ ᱠᱚ ᱧᱟᱢ ᱢᱟ᱾ ᱟᱫᱚ ᱱᱚᱣᱟ ᱠᱟᱛᱷᱟ ᱨᱟᱡᱽᱡᱚᱯᱟᱞ ᱦᱚᱸᱞᱮ ᱞᱟᱹᱭ ᱟᱫᱮᱭᱟ, ᱢᱟᱱᱮ ᱟᱹᱰᱤ ᱵᱮᱥ, ᱠᱚᱢ ᱥᱮ ᱠᱚᱢ ᱡᱮᱛᱮ ᱱᱮᱛᱟ, ᱡᱮᱛᱮ ᱯᱟᱨᱴᱤ ᱠᱚ ᱨᱚᱲ ᱠᱷᱟᱱ ᱱᱚᱣᱟ ᱠᱟᱹᱢᱤ ᱯᱩᱨᱟᱹᱜᱼᱟ᱾ ᱟᱫᱚ ᱱᱚᱣᱟ ᱠᱚ ᱦᱩᱭᱱᱟ ᱟᱵᱚᱣᱟᱜ 21 ᱛᱟᱹᱨᱤᱠᱷ ᱨᱮᱭᱟᱜ ᱨᱟᱸᱪᱤ ᱨᱟᱡᱽ ᱵᱷᱚᱵᱚᱱ ᱨᱟᱡᱽᱡᱚᱯᱟᱞ ᱥᱟᱞᱟᱜ ᱜᱟᱞᱢᱟᱨᱟᱣ ᱢᱟᱫᱽᱫᱷᱚᱢ ᱛᱮ ᱡᱟᱦᱟᱸ ᱠᱚ ᱦᱩᱭ ᱟᱠᱟᱱᱟ, ᱚᱱᱟ ᱟᱯᱮ ᱠᱚ ᱞᱟᱹᱭ ᱞᱟᱹᱜᱤᱫ᱾ ᱱᱚᱣᱟ ᱛᱩᱞᱩᱡ ᱤᱧ ᱱᱚᱣᱟ ᱞᱟᱹᱭ ᱥᱟᱱᱟᱧᱟ ᱡᱮ ᱱᱚᱜᱼᱚᱭ ᱡᱮ ᱯᱩᱛᱞᱟ ᱫᱟᱦᱟᱱ ᱢᱟᱢᱞᱟ ᱱᱤᱛ, ᱟᱨᱮ ᱚᱠᱚᱭ ᱢᱟᱭᱤᱠ ᱯᱮ ᱠᱷᱩᱞᱟᱹᱣ ᱟᱠᱟᱫᱼᱟ ᱟᱨ ᱯᱮ ᱦᱟᱞᱞᱟ ᱜᱩᱞᱟᱹᱭᱟ, ᱪᱮᱫ ᱠᱚ ᱟᱣᱟᱡᱽ ᱠᱚ, ᱟᱯᱮᱧ ᱵᱚᱱᱫᱚ ᱞᱮᱯᱮ ᱜᱮ᱾ ᱱᱩᱭ ᱚᱠᱚᱭ ᱨᱟᱡᱮᱥ ᱢᱟᱱᱰᱤ ᱠᱟᱱᱟᱭ, ᱪᱷᱟᱛᱱᱟ, ᱵᱚᱱᱫᱚ ᱞᱮᱜᱮᱧ᱾ ᱱᱤᱛ ᱟᱵᱚ ᱡᱟᱦᱟᱸ ᱜᱟᱞᱢᱟᱨᱟᱣ ᱵᱟᱨᱤᱯᱟᱫᱟ ᱨᱮᱭᱟᱜ ᱵᱚ ᱟᱸᱡᱚᱢ ᱠᱮᱜᱼᱟ, ᱪᱮ ᱚᱸᱰᱮ ᱪᱚᱱᱫᱚᱱ ᱠᱩᱢᱟᱨ ᱥᱚᱨᱮᱱᱮ ᱞᱟᱹᱭᱟᱫ ᱵᱚᱣᱟ ᱡᱮ All India Santali Writers Association ᱠᱚᱣᱟᱜ ᱠᱚᱱᱯᱷᱟᱨᱮᱱᱥ, ᱟᱱᱩᱣᱟᱞ ᱠᱚᱱᱯᱷᱟᱨᱮᱱᱥ ᱦᱩᱭᱮᱱᱟ᱾ ᱟᱫᱚ ᱢᱤᱫ ᱵᱟᱨ ᱚᱱᱚᱞᱤᱭᱟᱹ ᱫᱚᱠᱚ ᱢᱮᱱᱮᱜᱼᱟ, ᱥᱮᱸᱜᱮᱞ ᱡᱮᱛᱮ ᱠᱚ ᱨᱟᱯᱟᱜᱮᱫ ᱠᱚᱣᱟ, ᱩᱱᱤ ᱫᱚ ᱢᱮᱱᱮᱜᱼᱟ ᱴᱷᱤᱠ ᱠᱚ ᱨᱟᱯᱟᱜ ᱠᱚ ᱠᱟᱱᱟ᱾ ᱟᱨ ᱢᱤᱫᱴᱮᱱ ᱫᱚᱭ ᱢᱮᱱᱮᱜᱼᱟ ᱡᱮᱛᱮ ᱠᱚ ᱨᱟᱯᱟᱜ ᱠᱚ ᱠᱷᱟᱱ ᱫᱚ ᱵᱟᱭ ᱴᱷᱤᱠᱚᱜ ᱠᱟᱱᱟ᱾ ᱟᱫᱚ ᱤᱧ ᱱᱚᱣᱟ ᱪᱮᱛᱟᱱ ᱨᱮ ᱱᱚᱣᱟ ᱜᱮ ᱢᱮᱱ ᱥᱟᱱᱟᱧ ᱠᱟᱱᱟ ᱡᱮ ᱱᱚᱜᱼᱚᱭ ᱡᱮ ᱯᱩᱛᱞᱟ ᱨᱟᱯᱟᱜ ᱵᱚ ᱮᱦᱚᱵ ᱠᱮᱜᱼᱟ, ᱠᱷᱟᱥ ᱠᱟᱨ JMM party, Ol Chiki ᱵᱤᱨᱳᱫᱷᱤᱭᱟᱹ ᱠᱚ, ᱟᱨ ᱯᱟᱸᱪᱴᱤ ᱢᱩᱫᱽᱫᱟ ᱥᱟᱵ ᱠᱟᱛᱮ ᱵᱚ ᱮᱦᱚᱵ ᱟᱠᱟᱜᱼᱟ, ᱥᱟᱨᱱᱟ ᱫᱷᱚᱨᱚᱢ ᱠᱳᱰ ᱨᱮᱭᱟᱜ ᱢᱩᱫᱽᱫᱟ, ᱥᱟᱱᱛᱟᱞᱤ ᱨᱟᱡᱽ ᱵᱷᱟᱥᱟ ᱨᱮᱭᱟᱜ ᱢᱩᱫᱽᱫᱟ, ᱡᱷᱟᱲᱠᱷᱚᱸᱰᱤ ᱰᱚᱢᱤᱥᱟᱭᱤᱞ ᱨᱮᱭᱟᱜ ᱢᱩᱫᱽᱫᱟ, ᱵᱤᱨ ᱵᱟᱱᱴᱟ ᱠᱚᱣᱟᱜ ᱢᱩᱫᱽᱫᱟ, ᱟᱵᱚᱨᱮᱱ ᱦᱚᱲ ᱠᱚ ST ᱠᱚ ᱧᱟᱢ ᱢᱟ, ᱱᱚᱣᱟ ᱢᱩᱫᱽᱫᱟ᱾ ᱤᱧ ᱫᱚ ᱱᱤᱛ ᱦᱚᱧ ᱢᱮᱱᱟ, ᱱᱚᱣᱟ ᱫᱚ ᱟᱹᱰᱤ ᱥᱟᱹᱨᱤ ᱢᱩᱫᱽᱫᱟ ᱠᱟᱱᱟ᱾ ᱵᱷᱟᱨᱚᱛ ᱨᱮᱱ ᱥᱟᱱᱟᱢ ᱟᱹᱫᱤᱵᱟᱹᱥᱤ ᱠᱚᱣᱟᱜ ᱢᱤᱫ ᱞᱮᱠᱟ ᱫᱚ ᱡᱤᱣᱤᱫ ᱛᱟᱦᱮᱱ ᱨᱮᱭᱟᱜ ᱢᱩᱫᱽᱫᱟ᱾ ᱟᱫᱚ ᱱᱚᱣᱟ ᱵᱤᱨᱳᱫᱷᱤ ᱯᱩᱛᱞᱟ ᱫᱚᱦᱚᱱ ᱫᱚ ᱮᱠᱫᱚᱢ ᱡᱟᱭᱡᱽ ᱠᱟᱱᱟ, ᱡᱚᱨᱩᱨᱤ ᱜᱮᱭᱟ᱾ ᱚᱱᱟ ᱥᱟᱞᱟᱜ ᱛᱤᱧ ᱢᱮᱱᱟ, ᱟᱯᱮ ᱵᱤᱪᱟᱹᱨ ᱯᱮ, ᱤᱧ ᱢᱤᱫᱴᱮᱱ ᱯᱨᱚᱥᱛᱟᱵ ᱤᱧ ᱮᱢᱟ ᱯᱮ ᱠᱟᱱᱟ ᱡᱮ 31 ᱡᱟᱱᱩᱣᱟᱨᱤ 2021 ᱢᱟ ᱨᱮᱞ ᱨᱳᱰ ᱪᱟᱠᱟ ᱡᱟᱢ ᱵᱚ ᱥᱟᱯᱲᱟᱜ ᱠᱟᱱ ᱜᱮᱭᱟ, ᱟᱹᱰᱤ ᱜᱟᱱ ᱯᱮ ᱥᱟᱯᱲᱟᱣ ᱟᱠᱟᱱᱟ᱾ ᱜᱟᱯᱟ ᱢᱮᱭᱟᱝ ᱠᱷᱚᱱ ᱦᱩᱱᱟᱹᱝ ᱡᱷᱟᱲᱠᱷᱚᱸᱰ ᱥᱚᱨᱠᱟᱨ ᱟᱨ ᱵᱷᱟᱨᱚᱛ ᱥᱚᱨᱠᱟᱨ ᱱᱩᱠᱤᱱ ᱵᱟᱱᱟᱨᱟᱜ ᱯᱩᱛᱞᱟ ᱫᱚᱦᱚᱱ ᱦᱩᱭᱩᱜ ᱫᱚᱨᱠᱟᱨ᱾ ᱱᱩᱠᱤᱱ ᱠᱟᱨᱚᱱ ᱛᱮᱜᱮ ᱥᱟᱨᱱᱟ ᱫᱷᱚᱨᱚᱢ ᱠᱳᱰ ᱫᱚ ᱴᱷᱟᱠᱮᱫ ᱟᱠᱟᱱᱟ᱾ ᱨᱟᱡᱽ ᱥᱚᱨᱠᱟᱨ ᱦᱚᱸ ᱮᱲᱮᱭᱮᱫ ᱵᱚᱣᱟ᱾ ᱢᱤᱫᱴᱟᱝ ᱚᱱᱟ ᱵᱟᱭᱨᱟᱝ ᱪᱤᱴᱷᱤ ᱵᱷᱮᱡᱟ ᱠᱟᱜ ᱠᱟᱱᱟᱭ ᱵᱤᱱᱟ ᱯᱳᱥᱴᱟᱞ ᱥᱴᱟᱢᱯ ᱞᱟᱜᱟᱣ ᱠᱟᱛᱮ, ᱵᱤᱱᱟ ᱨᱟᱡᱽᱯᱟᱞᱟᱜ ᱫᱚᱥᱠᱷᱚᱛ ᱠᱟᱛᱮ᱾ ᱟᱨ ᱢᱤᱫ ᱫᱷᱟᱣ ᱢᱮᱱᱟ ᱥᱟᱨᱱᱟ ᱫᱷᱚᱨᱚᱢ ᱠᱳᱰ, ᱯᱟᱥ ᱠᱟᱜᱼᱟᱭ ᱥᱟᱨᱱᱟ ᱟᱹᱫᱤᱵᱟᱹᱥᱤ ᱫᱷᱚᱨᱚᱢ ᱠᱳᱰ᱾ ᱟᱫᱚ ᱱᱚᱣᱟ ᱠᱚᱛᱮ ᱱᱩᱭ ᱟᱵᱚᱨᱮᱱ ᱦᱚᱲ ᱵᱮᱥᱮ ᱫᱷᱳᱠᱟᱭᱮᱫ ᱠᱚᱣᱟ᱾ ᱟᱨ ᱵᱷᱟᱨᱚᱛ ᱥᱚᱨᱠᱟᱨ ᱦᱚᱸ ᱱᱤᱛᱚᱜ ᱛᱷᱤᱨ ᱟᱠᱟᱱᱟ BJP, ᱟᱹᱫᱤᱵᱟᱹᱥᱤ ᱥᱟᱨᱱᱟ ᱫᱷᱚᱨᱚᱢ ᱠᱳᱰ ᱵᱟᱵᱚ ᱮᱢᱟ ᱠᱚᱣᱟ, ᱛᱚᱵᱮ ᱛᱚ ᱱᱩᱠᱩ ᱵᱚ ᱦᱤᱱᱫᱩ ᱠᱚᱣᱟ᱾ ᱟᱫᱚ ᱱᱩᱠᱤᱱ ᱵᱟᱱᱟᱨ ᱠᱟᱱᱟ ᱠᱤᱱ ᱟᱵᱚᱨᱮᱱ ᱵᱟᱹᱭᱨᱤ᱾ ᱟᱫᱚ ᱱᱩᱠᱤᱱᱟᱜ ᱯᱩᱛᱞᱟ ᱫᱟᱦᱟᱱ ᱱᱤᱭᱟᱹ ᱦᱟᱹᱞᱤ ᱦᱚᱸ ᱟᱹᱛᱩ ᱟᱹᱛᱩ ᱠᱚᱨᱮ ᱡᱟᱦᱟᱸ ᱛᱤᱱᱟᱹᱜ ᱯᱮ ᱫᱟᱬᱟ ᱫᱟᱲᱮᱭᱟᱜᱼᱟ, ᱱᱚᱣᱟᱛᱮ 31 ᱡᱟᱱᱩᱣᱟᱨᱤ 2021 ᱨᱮᱭᱟᱜ ᱨᱮᱞ ᱨᱳᱰ ᱪᱟᱠᱟ ᱡᱟᱢ ᱨᱮᱦᱚᱸ ᱜᱚᱲᱚ ᱧᱟᱢᱚᱜᱼᱟ᱾ ᱡᱮ ᱱᱩᱠᱤᱱ ᱠᱟᱨᱚᱱ ᱛᱮᱜᱮ ᱱᱚᱣᱟ ᱠᱟᱹᱢᱤ ᱴᱷᱟᱠᱮᱫ ᱟᱠᱟᱱᱟ ᱥᱟᱨᱱᱟ ᱫᱷᱚᱨᱚᱢ ᱠᱳᱰ ᱨᱮᱭᱟᱜ, ᱚᱱᱟᱛᱮ ᱟᱞᱮ ᱱᱩᱠᱤᱱ ᱵᱟᱱᱟᱨ ᱜᱮ ᱵᱟᱹᱭᱨᱤ ᱞᱮᱠᱟᱞᱮ ᱧᱮᱞ ᱩᱨᱩᱢᱮᱫ ᱠᱤᱱᱟ᱾ ᱟᱨ ᱱᱩᱠᱤᱱᱟᱜ ᱯᱩᱛᱞᱟ ᱫᱚᱦᱚᱱ ᱫᱚ ᱦᱩᱭᱩᱜ ᱠᱟᱱᱟ, ᱱᱩᱠᱤᱱ ᱟᱞᱮ ᱠᱤᱱ ᱮᱲᱮᱭᱮᱫ ᱞᱮᱭᱟ᱾ ᱟᱫᱚ ᱱᱚᱣᱟ ᱡᱤᱱᱤᱥ ᱟᱯᱮ ᱵᱤᱪᱟᱹᱨ ᱯᱮ, ᱤᱧᱟᱹᱜ ᱵᱤᱪᱟᱹᱨ ᱛᱮ ᱱᱚᱣᱟ ᱴᱷᱤᱠᱚᱜᱼᱟ᱾ ᱟᱨ ᱤᱱᱟᱹ ᱛᱟᱭᱚᱢ ᱱᱚᱜᱼᱚᱭ ᱡᱮ ᱪᱟᱹᱠᱨᱤ ᱡᱤᱣᱤ ᱠᱚᱦᱚᱸ ᱱᱮᱛᱟᱨ ᱟᱹᱰᱤ ᱜᱟᱱ ᱜᱚᱲᱚ ᱠᱚ ᱮᱦᱚᱵ ᱟᱠᱟᱫ, ᱟᱹᱰᱤ ᱥᱟᱨᱦᱟᱣ᱾ ᱟᱫᱚ ᱮᱱ ᱨᱮᱦᱚᱸ ᱥᱟᱸᱜᱮ ᱪᱟᱹᱠᱨᱤ ᱡᱤᱣᱤ ᱠᱚᱫᱚ ᱜᱚᱲᱚ ᱫᱚ ᱪᱮᱫ ᱮ ᱮᱢᱟᱢᱟ? ᱩᱱᱤᱭᱟᱜ ᱵᱚᱦᱚᱜ ᱜᱮ ᱴᱷᱤᱠ ᱵᱟᱹᱱᱩᱜ᱾ ᱩᱱᱤ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱨᱮᱭᱟᱜ ᱠᱟᱛᱷᱟ ᱜᱮ ᱵᱟᱭ ᱵᱤᱪᱟᱹᱨᱮᱜᱼᱟ᱾ ᱟᱹᱫᱤᱵᱟᱹᱥᱤ ᱥᱚᱢᱟᱡᱽ ᱪᱮᱫ ᱞᱮᱠᱟ ᱨᱮᱵᱚ ᱩᱛᱱᱟᱹᱣᱟ ᱵᱟᱭ ᱵᱤᱪᱟᱹᱨᱮᱜᱼᱟ᱾ ᱛᱮᱦᱮᱧᱟᱜ ᱚᱞ ᱤᱱᱰᱤᱭᱟ ᱥᱟᱨᱱᱟ ᱫᱷᱚᱨᱚᱢ, ᱥᱚᱨᱤ, All India Santali Writers Association meeting ᱦᱩᱭᱮᱱᱟ᱾ ᱟᱨ ᱢᱤᱴᱤᱝ ᱨᱮ ᱵᱤᱪᱟᱹᱨ ᱜᱮ ᱵᱟᱭ ᱦᱩᱭ ᱞᱮᱱᱟ ᱪᱮ ᱥᱟᱨᱱᱟ ᱫᱷᱚᱨᱚᱢ ᱠᱳᱰ ᱟᱵᱚ ᱧᱟᱢ ᱫᱚᱨᱠᱟᱨ᱾ ᱟᱨ 27 ᱛᱟᱹᱨᱤᱠᱷ ᱜᱮ ᱵᱟᱨᱤᱯᱟᱫᱟ, ᱥᱚᱨᱤ, 21 ᱛᱟᱹᱨᱤᱠᱷ ᱜᱮ ᱵᱟᱨᱤᱯᱟᱫᱟ ᱨᱮ ᱟᱯᱮ ᱩᱱᱟᱹᱜ ᱢᱟᱨᱟᱝ ᱯᱮ ᱫᱷᱟᱨᱱᱟ ᱯᱨᱚᱫᱚᱨᱥᱚᱱ ᱠᱮᱜᱼᱟ᱾ ᱦᱚᱞᱟᱱᱟᱜ ᱠᱷᱚᱵᱚᱨ ᱠᱟᱜᱚᱡᱽ ᱴᱤᱵᱷᱤ ᱠᱚᱨᱮ ᱜᱚᱴᱟ ᱩᱪᱷᱟᱹᱱ ᱮᱱᱟ᱾ ᱟᱨ ᱛᱮᱦᱮᱧ 23 ᱛᱟᱹᱨᱤᱠᱷ, ᱢᱟᱱᱮ 21, 22, 23, ᱮᱱᱠᱷᱟᱱ ᱵᱟᱨᱤᱯᱟᱫᱟ ᱨᱮ ᱡᱚᱠᱷᱚᱱ ᱚᱱᱚᱞᱤᱭᱟᱹ ᱠᱚ ᱫᱩᱲᱩᱵ ᱧᱟᱯᱟᱢ ᱟᱠᱟᱱᱟ ᱟᱨ ᱫᱷᱚᱨᱚᱢ ᱠᱟᱛᱷᱟ ᱜᱮ ᱵᱟᱠᱚ ᱵᱤᱪᱟᱹᱨ ᱫᱟᱲᱮᱭᱟᱜ ᱠᱟᱱᱟ, ᱤᱱᱟᱹᱠᱷᱟᱱ ᱱᱩᱠᱩ ᱚᱠᱟ ᱞᱮᱠᱟᱱ ᱚᱱᱚᱞᱤᱭᱟᱹ? ᱟᱫᱚ ᱚᱱᱟᱛᱮ ᱱᱚᱣᱟ ᱡᱮᱨᱮᱫ ᱠᱟᱹᱢᱤ ᱫᱚ ᱤᱧᱟᱹᱜ ᱮᱞᱟᱝ ᱮᱫ ᱠᱚᱣᱟ ᱴᱷᱤᱠ᱾ ᱱᱚᱣᱟ ᱡᱮᱨᱮᱫ ᱡᱮᱨᱮᱫ ᱛᱮᱜᱮ ᱱᱩᱠᱩᱣᱟᱜ ᱵᱚᱦᱚᱜ ᱠᱚ ᱴᱷᱤᱠ ᱫᱚᱨᱠᱟᱨ᱾ ᱟᱨ ᱥᱚᱢᱟᱡᱽ ᱨᱮ ᱱᱩᱠᱩ ᱫᱚ ᱢᱤᱫ ᱞᱮᱠᱟ ᱫᱚ ᱱᱚᱣᱟ ᱡᱮᱨᱮᱫ ᱡᱮᱨᱮᱫ ᱛᱮᱜᱮ ᱠᱚ ᱵᱮᱱᱟᱠᱟᱵᱚᱜᱼᱟ᱾ ᱱᱩᱠᱩᱣᱟᱜ ᱡᱟᱦᱟᱸ ᱚᱵᱚᱥᱛᱷᱟ, ᱚᱱᱟ ᱵᱚ ᱥᱚᱢᱟᱡᱽ ᱨᱮᱱ ᱦᱚᱲ ᱥᱟᱢᱟᱝ ᱨᱮᱵᱚ ᱥᱚᱫᱚᱨ ᱫᱟᱲᱮᱭᱟᱜᱼᱟ᱾ ᱟᱨ ᱡᱩᱫᱤ ᱵᱟᱵᱚ ᱥᱚᱫᱚᱨᱟ, ᱤᱱᱟᱹᱠᱷᱟᱱ ᱱᱩᱠᱩ ᱫᱚ ᱟᱠᱚᱛᱮ ᱛᱤᱥ ᱦᱚᱸ ᱵᱟᱠᱚ ᱥᱚᱡᱷᱮᱜᱼᱟ᱾ ᱛᱚ ᱱᱚᱣᱟ ᱤᱫᱤ ᱠᱟᱛᱮ ᱦᱚᱸ ᱟᱯᱮ ᱵᱤᱪᱟᱹᱨ ᱯᱮ᱾ ᱱᱚᱜᱼᱚᱭ ᱡᱮ ᱢᱤᱫ ᱫᱤᱱ ᱵᱚ ᱪᱟᱨᱪᱟ ᱠᱮᱜᱼᱟ, ᱟᱨ ᱟᱹᱞᱤᱧᱟᱜ ᱱᱚᱣᱟ ᱠᱤᱥᱟᱱᱜᱚᱸᱡᱽ ᱵᱤᱦᱟᱨ ᱢᱤᱴᱤᱝ, ᱤᱱᱟᱹ ᱛᱟᱭᱚᱢ ᱢᱟᱞᱫᱟ ᱜᱟᱡᱚᱞ ᱢᱤᱴᱤᱝ, ᱢᱤᱫ ᱵᱟᱨᱭᱟ ᱢᱤᱴᱤᱝ ᱨᱮ, ᱤᱵᱷᱮᱱ ᱜᱟᱡᱚᱞ ᱨᱮ ᱟᱵᱚ ᱡᱟᱦᱟᱸᱭ ᱴᱨᱟᱭᱵᱟᱞ ᱮᱢᱯᱞᱚᱭᱤᱡ ᱮᱥᱳᱥᱤᱭᱮᱥᱚᱱ ᱨᱤᱱᱤᱡ ᱡᱤᱞᱟ ᱥᱚᱵᱷᱟᱯᱚᱛᱤ ᱜᱚᱨᱟ ᱢᱩᱨᱢᱩ ᱟᱨ ᱢᱳᱦᱚᱱ ᱢᱩᱨᱢᱩ, ᱡᱟᱦᱟᱸ ᱯᱩᱨᱟᱹ ᱵᱟᱝᱜᱟᱞ ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱨᱤᱱᱤᱡ ᱥᱚᱵᱷᱟᱯᱚᱛᱤ, ᱡᱮᱛᱮ ᱦᱚᱲᱟᱜ ᱵᱤᱪᱟᱹᱨ ᱱᱚᱣᱟ ᱦᱤᱡᱩᱜ ᱠᱟᱱᱟ, ᱱᱩᱠᱩ ᱥᱟᱸᱜᱮ ᱟᱹᱫᱤᱵᱟᱹᱥᱤ ᱪᱟᱹᱠᱨᱤᱭᱟᱹ ᱫᱚ ᱡᱮᱨᱮᱫ ᱠᱚ ᱦᱩᱭᱩᱜᱼᱟ᱾ ᱡᱮ ᱱᱩᱠᱩ ᱫᱚ ᱥᱚᱢᱟᱡᱽ ᱵᱤᱨᱳᱫᱷᱤ ᱠᱟᱱᱟ ᱠᱚ, ᱥᱚᱢᱟᱡᱽ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱪᱮᱫ ᱦᱚᱸ ᱫᱩᱞᱟᱹᱲ ᱜᱚᱨᱚᱡᱽ ᱵᱟᱹᱱᱩᱜᱼᱟ, ᱜᱚᱲᱚ ᱜᱮ ᱵᱟᱠᱚ ᱮᱢᱚᱜ ᱠᱟᱱᱟ᱾ ᱟᱫᱚ ᱡᱮᱨᱮᱫ ᱞᱮᱠᱚ ᱠᱷᱟᱱ, ᱥᱳᱥᱟᱞ ᱢᱤᱰᱤᱭᱟ ᱨᱮᱦᱚᱸ ᱚᱱᱟ ᱠᱟᱛᱷᱟ ᱯᱟᱥᱱᱟᱣ ᱞᱮᱠᱷᱟᱱ, ᱥᱟᱸᱜᱮ ᱪᱟᱹᱠᱨᱤ ᱡᱤᱣᱤ ᱡᱟᱦᱟᱸᱭ ᱥᱟᱹᱨᱤ ᱜᱮ ᱵᱟᱭ ᱜᱚᱲᱚᱜ ᱠᱟᱱᱟ, ᱩᱱᱤ ᱫᱚ ᱮᱞᱟᱝ ᱮ ᱮᱦᱚᱵᱚᱜᱼᱟ, ᱢᱮᱱᱟ ᱠᱚ ᱥᱟᱵ ᱠᱤᱫᱤᱧᱟ ᱠᱩᱢᱵᱽᱲᱩ᱾ ᱟᱫᱚ ᱱᱩᱠᱩ ᱠᱩᱢᱵᱽᱲᱩ ᱠᱚᱫᱚ ᱮᱞᱟᱝ ᱠᱚ ᱫᱚᱨᱠᱟᱨ, ᱡᱮᱨᱮᱫ ᱠᱚ ᱫᱚᱨᱠᱟᱨ᱾ ᱟᱫᱚ ᱱᱚᱣᱟ ᱤᱫᱤ ᱠᱟᱛᱮ ᱟᱯᱮ ᱵᱤᱪᱟᱹᱨ ᱯᱮ, ᱱᱚᱣᱟ ᱢᱤᱫᱴᱟᱝ ᱟᱹᱰᱤ ᱢᱟᱨᱟᱝ ᱥᱳᱥᱟᱞ ᱮᱠᱥᱚᱱ ᱠᱟᱱᱟ᱾ ᱧᱩᱛᱩᱢ ᱟᱛᱮ ᱫᱚ ᱵᱟᱵᱚ ᱡᱮᱨᱮᱫ ᱠᱚ ᱠᱟᱱᱟ, ᱞᱮᱠᱤᱱ ᱥᱟᱸᱜᱮ ᱟᱹᱫᱤᱵᱟᱹᱥᱤ ᱪᱟᱹᱠᱨᱤᱭᱟᱹ ᱥᱚᱢᱟᱡᱽ ᱵᱤᱨᱳᱫᱷᱤ ᱠᱟᱱᱟ ᱠᱚ, ᱥᱚᱢᱟᱡᱽ ᱞᱟᱹᱜᱤᱫ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱫᱩᱞᱟᱹᱲ ᱜᱚᱨᱚᱡᱽ ᱵᱟᱹᱱᱩᱜᱼᱟ, ᱵᱟᱠᱚ ᱜᱚᱲᱚᱜ ᱠᱟᱱᱟ᱾ ᱱᱩᱠᱩ ᱠᱚ ᱧᱮᱞ ᱩᱨᱩᱢ ᱠᱚᱢᱟ, ᱟᱞᱮ ᱫᱚᱞᱮ ᱡᱮᱨᱮᱫ ᱠᱚ ᱠᱟᱱᱟ᱾ ᱟᱨ ᱡᱟᱦᱟᱸᱭ ᱠᱚ ᱜᱚᱲᱚᱜ ᱠᱟᱱᱟ, ᱩᱱᱠᱩ ᱵᱚ ᱥᱟᱨᱦᱟᱣ ᱠᱚᱣᱟ᱾ ᱢᱤᱴᱤᱝ ᱠᱚᱨᱮ, ᱟᱵᱚᱣᱟᱜ ᱥᱳᱥᱟᱞ ᱢᱤᱰᱤᱭᱟ ᱨᱮ ᱧᱩᱛᱩᱢ ᱟᱛᱮ, ᱯᱷᱳᱴᱳ ᱟᱛᱮ ᱥᱟᱨᱦᱟᱣ ᱦᱚᱸ ᱦᱩᱭᱩᱜ ᱢᱟ ᱟᱨ ᱱᱤᱱᱫᱟ ᱦᱚᱸ ᱦᱩᱭᱩᱜ ᱫᱚᱨᱠᱟᱨ᱾ ᱱᱚᱣᱟ ᱜᱮ ᱩᱯᱟᱹᱭ ᱠᱟᱱᱟ ᱵᱮᱥ ᱟᱨ ᱵᱟᱹᱲᱤᱡ ᱛᱟᱞᱟᱨᱮ ᱢᱤᱫᱴᱟᱝ ᱜᱟᱨ ᱵᱮᱱᱟᱣ ᱨᱮᱭᱟᱜ, ᱛᱟᱠᱤ ᱦᱚᱲ ᱠᱚ ᱵᱟᱰᱟᱭ ᱢᱟ ᱵᱮᱥ ᱠᱚᱫᱚ ᱠᱚ ᱥᱟᱨᱦᱟᱣᱮᱫ ᱠᱚᱣᱟ ᱟᱨ ᱵᱟᱹᱲᱤᱡ ᱠᱚᱫᱚ ᱠᱚ ᱮᱠᱫᱚᱢ ᱠᱚ ᱡᱮᱨᱮᱫ ᱠᱚ ᱠᱟᱱᱟ᱾ ᱪᱟᱦᱮ ᱚᱱᱚᱞᱤᱭᱟᱹ ᱦᱩᱭᱩᱜ, ᱪᱟᱦᱮ ᱪᱟᱹᱠᱨᱤ ᱡᱤᱣᱤ ᱦᱩᱭᱩᱜ, ᱪᱟᱦᱮ ᱟᱹᱫᱤᱵᱟᱹᱥᱤ ᱵᱩᱫᱽᱫᱷᱤᱡᱤᱵᱤ ᱦᱩᱭᱩᱜ, ᱪᱮ ᱟᱹᱫᱤᱵᱟᱹᱥᱤ ᱨᱟᱡᱽ ᱟᱹᱨᱤ ᱨᱮ ᱱᱮᱛᱟᱭ ᱦᱩᱭᱩᱜ, ᱪᱮ ᱥᱟᱢᱟᱡᱤᱠ ᱥᱚᱝᱜᱚᱴᱷᱚᱱ ᱨᱤᱱᱤᱡ ᱦᱚᱲᱮ ᱦᱩᱭᱩᱜ᱾ ᱟᱫᱚ ᱡᱟᱵ ᱛᱟᱠ ᱱᱚᱣᱟ ᱥᱟᱨᱦᱟᱣ ᱟᱨ ᱵᱟᱝᱠᱷᱟᱱ ᱱᱤᱱᱫᱟ ᱪᱮ ᱫᱩᱥᱟᱹᱣ ᱵᱟᱭ ᱦᱩᱭᱩᱜᱼᱟ, ᱟᱹᱰᱤᱜᱟᱱ ᱦᱚᱲ ᱫᱚ ᱟᱠᱚᱛᱮ ᱵᱟᱠᱚ ᱥᱚᱡᱷᱮᱜ᱾ ᱛᱚ ᱱᱤᱭᱟᱹ ᱠᱚᱜᱮ ᱤᱧ ᱥᱮᱫ ᱠᱷᱚᱱ ᱢᱤᱫ ᱵᱟᱨ ᱠᱟᱛᱷᱟ᱾ ᱟᱨ ᱢᱩᱪᱟᱹᱫ ᱨᱮ ᱱᱚᱣᱟ ᱦᱚᱧ ᱢᱮᱱ ᱡᱩᱴᱤᱡ ᱧᱚᱜᱟ, ᱠᱟᱹᱢᱤ ᱠᱟᱹᱢᱤ ᱛᱮ ᱱᱚᱣᱟ ᱯᱨᱚᱢᱟᱱᱤᱛᱚᱜ ᱠᱟᱱᱟ ᱡᱮ ᱵᱷᱟᱨᱚᱛ ᱡᱟᱠᱟᱛ ᱨᱮᱫᱚ ᱱᱮᱛᱟ, ᱱᱤᱛᱤ, ᱨᱚᱬᱱᱤᱛᱤ, ᱥᱚᱝᱜᱚᱴᱷᱚᱱ, ᱠᱟᱹᱢᱤ ᱦᱚᱨᱟ ᱟᱨ ᱴᱟᱨᱜᱮᱴ, ᱱᱚᱣᱟ ᱠᱚ ᱪᱮᱛᱟᱱ ᱨᱮ ᱯᱩᱥᱴᱟᱹᱣ ᱠᱟᱹᱢᱤ ᱫᱚ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱜᱮ ᱦᱩᱭᱩᱜ ᱠᱟᱱᱟ᱾ ᱟᱨ ᱵᱟᱹᱠᱤ ᱠᱚ ᱫᱣᱟᱨᱟ ᱫᱚ ᱚᱱᱠᱟ ᱫᱚ ᱥᱯᱚᱥᱴᱚ ᱯᱩᱥᱴᱟᱹᱣ ᱪᱮᱫ ᱦᱚᱸ ᱵᱟᱹᱱᱩᱜᱼᱟ᱾ ᱟᱫᱚ ᱩᱱᱠᱩ ᱠᱚᱦᱚᱸ ᱵᱟᱵᱚ ᱫᱩᱥᱟᱹᱣᱮᱫ ᱠᱚᱣᱟ, ᱡᱩᱫᱤ ᱡᱟᱦᱟᱸᱭ ᱠᱚ ᱠᱟᱹᱢᱤ ᱠᱟᱱ ᱠᱷᱟᱱ ᱦᱟᱥᱟ ᱵᱷᱟᱥᱟ ᱡᱟᱹᱛᱤ ᱫᱷᱚᱨᱚᱢ ᱠᱚ ᱞᱟᱹᱜᱤᱫ, ᱜᱟᱛᱮ ᱠᱚᱣᱟ ᱵᱚ, ᱩᱱᱠᱩᱣᱟᱜ ᱜᱚᱲᱚ ᱦᱚᱸᱵᱚ ᱦᱟᱛᱟᱣ ᱜᱮᱭᱟ᱾ ᱞᱮᱠᱤᱱ ᱱᱤᱛ ᱫᱚ ᱱᱚᱣᱟ ᱯᱨᱚᱢᱟᱱᱤᱛ ᱤᱫᱤᱜ ᱠᱟᱱᱟ ᱡᱮ ᱵᱷᱟᱨᱚᱛ ᱡᱟᱠᱟᱛ, ᱵᱷᱟᱨᱚᱛ ᱵᱟᱦᱟᱨ ᱨᱮᱦᱚᱸ ᱠᱮᱵᱚᱞ ᱟᱨ ᱠᱮᱵᱚᱞ ᱟᱹᱫᱤᱵᱟᱹᱥᱤ ᱥᱮᱸᱜᱮᱞ ᱚᱵᱷᱤᱭᱟᱱ ᱴᱷᱮᱱ ᱜᱮ ᱱᱟᱣᱟ ᱩᱭᱦᱟᱹᱨ, ᱱᱟᱣᱟ ᱰᱟᱦᱟᱨ ᱨᱮᱭᱟᱜ ᱠᱟᱹᱢᱤ ᱦᱚᱨᱟ ᱢᱮᱱᱟᱜᱼᱟ᱾ ᱥᱟᱢᱟᱡᱤᱠ, ᱫᱷᱟᱨᱢᱤᱠ, ᱨᱟᱡᱽᱱᱤᱛᱤᱠ ᱟᱨ ᱥᱟᱭᱪᱷᱲᱤᱠ, ᱢᱟᱱᱮ ᱥᱤᱠᱠᱷᱟ ᱨᱮᱭᱟᱜ ᱦᱚᱸ ᱟᱵᱚ ᱜᱮ ᱱᱚᱜᱼᱚᱭ 17-18 ᱥᱟᱞ ᱠᱷᱚᱱ All India Santali Education Council, ᱮᱴᱟᱜ ᱠᱚᱣᱟᱜ ᱫᱚ ᱠᱷᱟᱹᱞᱤ ᱞᱚᱴᱯᱚᱴ ᱜᱮ ᱠᱟᱹᱢᱤ ᱪᱟᱞᱟᱜ ᱠᱟᱱᱟ᱾ ᱟᱵᱚᱣᱟᱜ ᱯᱟᱸᱪ ᱨᱟᱡᱽ ᱨᱮ ᱟᱹᱰᱤ ᱵᱮᱥ ᱥᱤᱥᱴᱮᱢᱮᱴᱤᱠ ᱠᱟᱹᱢᱤ ᱟᱭᱥᱮᱠ ᱨᱮᱭᱟᱜ ᱦᱚᱸ ᱪᱟᱞᱟᱜ ᱠᱟᱱᱟ᱾ ᱥᱤᱠᱠᱷᱟ ᱵᱤᱵᱷᱟᱜᱽ, ᱫᱷᱚᱨᱚᱢ ᱵᱤᱵᱷᱟᱜᱽ, ᱵᱷᱟᱥᱟ ᱵᱤᱵᱷᱟᱜᱽ, ᱟᱨ ᱱᱚᱜᱼᱚᱭ ᱡᱮ ᱨᱟᱡᱽᱱᱤᱛᱤ ᱠᱟᱛᱷᱟ ᱟᱵᱚ ᱵᱚ ᱢᱮᱱᱮᱫᱼᱟ ᱟᱨ ᱟᱵᱚ ᱚᱱᱟ ᱨᱮᱵᱚ ᱯᱩᱥᱴᱟᱹᱣ ᱟᱠᱟᱫ ᱡᱮ ᱯᱟᱨᱴᱤ ᱠᱚᱫᱚ ᱥᱤᱬᱤ ᱠᱟᱱᱟ, ᱯᱟᱨᱴᱤ ᱠᱚᱫᱚ ᱢᱟᱹᱱᱡᱤᱞ ᱫᱚ ᱵᱟᱝ ᱠᱟᱱᱟ᱾ ᱢᱟᱹᱱᱡᱤᱞ ᱫᱚ ᱠᱟᱱᱟ ᱥᱚᱢᱟᱡᱽ, ᱦᱟᱥᱟ ᱵᱷᱟᱥᱟ, ᱡᱟᱹᱛᱤ, ᱫᱷᱚᱨᱚᱢ᱾ ᱚᱱᱟ ᱞᱟᱹᱜᱤᱫ ᱯᱟᱨᱴᱤ ᱫᱚ ᱩᱯᱡᱳᱜᱽ ᱨᱮᱭᱟᱜ ᱠᱟᱛᱷᱟ᱾ ᱟᱫᱚ ᱟᱹᱰᱤ ᱜᱟᱱ ᱦᱚᱲ ᱫᱚ ᱯᱟᱨᱴᱤ ᱜᱮ ᱢᱚᱧᱡᱤᱞ ᱮ ᱵᱩᱡᱷᱟᱹᱣ ᱟᱠᱟᱫᱼᱟ᱾ ᱢᱚᱧᱡᱤᱞ ᱢᱟᱱᱮ ᱫᱚ ᱟᱢᱟᱜ ᱴᱟᱨᱜᱮᱴ᱾ ᱯᱟᱨᱴᱤ ᱫᱚ ᱴᱟᱨᱜᱮᱴ ᱫᱚ ᱵᱟᱝ ᱠᱟᱱᱟ, ᱴᱟᱨᱜᱮᱴ ᱫᱚ ᱠᱟᱱᱟ ᱥᱚᱢᱟᱡᱽ᱾ ᱟᱨ ᱥᱚᱢᱟᱡᱽ ᱩᱛᱱᱟᱹᱣ ᱞᱟᱹᱜᱤᱫ ᱫᱚ ᱦᱟᱥᱟ ᱵᱷᱟᱥᱟ ᱡᱟᱹᱛᱤ ᱫᱷᱚᱨᱚᱢ ᱠᱚ ᱟᱢ ᱡᱤᱛᱠᱟᱹᱨ ᱛᱮ ᱦᱩᱭ ᱟᱢᱟ, ᱵᱟᱧᱪᱟᱣ ᱛᱮ ᱦᱩᱭ ᱟᱢᱟ᱾ ᱟᱫᱚ ᱱᱚᱣᱟ ᱠᱟᱛᱷᱟ ᱫᱚ ᱱᱤᱛ ᱧᱮᱞᱚᱜ ᱠᱟᱱᱟ, ᱠᱷᱟᱥ ᱠᱟᱨ JMM party ᱨᱮ ᱟᱹᱰᱤ ᱥᱟᱸᱜᱮ ᱦᱚᱲ ᱫᱚ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱪᱮᱫ ᱦᱚᱸ ᱵᱟᱠᱚ ᱵᱟᱰᱟᱭᱟ᱾ ᱠᱷᱟᱹᱞᱤ ᱜᱩᱨᱩᱡᱤ ᱡᱤᱱᱫᱟᱵᱟᱫ, ᱟᱜᱼᱥᱟᱨ ᱟᱵᱚᱣᱟᱜ, ᱥᱮᱫᱟᱭ ᱠᱷᱚᱡ ᱟᱵᱚ ᱫᱚ ᱱᱚᱝᱠᱟ ᱜᱮ᱾ ᱟᱫᱚ ᱱᱚᱜᱼᱚᱭ ᱡᱷᱟᱲᱠᱷᱚᱸᱰ ᱵᱮᱱᱟᱣ ᱠᱟᱛᱮ 20 ᱥᱟᱞ ᱦᱩᱭᱮᱱᱟ, ᱥᱮᱫᱟᱭ ᱠᱷᱚᱡ ᱱᱚᱝᱠᱟ ᱜᱮ, ᱟᱨᱦᱚᱸ ᱚᱱᱠᱟ ᱜᱮ᱾ ᱟᱫᱚ ᱥᱚᱢᱟᱡᱽ ᱨᱮ ᱱᱚᱣᱟ ᱢᱟᱱᱮ ᱥᱟᱣᱟᱞ ᱞᱟᱹᱭᱩᱜ ᱢᱟ ᱡᱮ ᱯᱟᱨᱴᱤ ᱢᱟᱨᱟᱝᱟ ᱪᱮ ᱟᱹᱫᱤᱵᱟᱹᱥᱤ ᱥᱚᱢᱟᱡᱽ ᱢᱟᱨᱟᱝᱟ, ᱮᱢᱮᱞᱮ ᱮᱢᱯᱤ ᱠᱚ ᱢᱟᱨᱟᱝᱟ ᱪᱮ ᱦᱟᱥᱟ ᱵᱷᱟᱥᱟ ᱡᱟᱹᱛᱤ ᱫᱷᱚᱨᱚᱢ ᱢᱟᱨᱟᱝᱟ᱾ ᱤᱱᱟᱹᱠᱷᱟᱱ ᱠᱟᱹᱡ ᱠᱟᱹᱡ ᱛᱮ ᱦᱚᱲ ᱠᱚ ᱵᱩᱡᱷᱟᱹᱣ ᱧᱟᱢᱟ ᱡᱮ ᱯᱟᱨᱴᱤ ᱠᱷᱚᱡ ᱫᱚ ᱢᱟᱨᱟᱝᱟ ᱟᱹᱫᱤᱵᱟᱹᱥᱤ ᱥᱚᱢᱟᱡᱽ, ᱮᱢᱮᱞᱮ ᱮᱢᱯᱤ ᱢᱚᱱᱛᱨᱤ ᱢᱩᱠᱷᱭᱚᱢᱚᱱᱛᱨᱤ ᱠᱷᱚᱡ ᱦᱚᱸᱠᱚ ᱢᱟᱨᱟᱝᱟ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ᱾ ᱛᱚ ᱱᱚᱣᱟ ᱪᱟᱨᱪᱟ ᱱᱤᱛ ᱫᱚ ᱠᱷᱩᱵ ᱪᱟᱞᱟᱜ ᱠᱟᱱ ᱜᱮᱭᱟ᱾ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱟᱯᱮ ᱟᱹᱰᱤ ᱵᱮᱥ ᱯᱮ ᱯᱟᱥᱱᱟᱣᱮᱫᱼᱟ᱾ ᱟᱨ ᱱᱚᱣᱟ ᱞᱟᱹᱜᱤᱫ ᱤᱧ ᱥᱮᱫ ᱠᱷᱚᱡ ᱟᱹᱰᱤ ᱥᱟᱨᱦᱟᱣ᱾ ᱟᱨ ᱟᱵᱚᱣᱟᱜ ᱥᱟᱨᱱᱟ ᱫᱷᱚᱨᱚᱢ ᱠᱳᱰ ᱞᱟᱲᱟᱣᱱᱟ ᱦᱚᱸ ᱠᱷᱩᱵ ᱵᱮᱥ ᱪᱟᱞᱟᱜ ᱠᱟᱱᱟ᱾ ᱟᱨ ᱱᱚᱜᱼᱚᱭ ᱱᱟᱦᱟᱜ ᱟᱹᱞᱤᱧ ᱢᱮᱰᱟᱢ ᱥᱟᱞᱟᱜ ᱜᱟᱯᱟ ᱩᱲᱤᱥᱥᱟ ᱨᱮᱭᱟᱜ ᱢᱚᱭᱩᱨᱵᱷᱚᱸᱡᱽ ᱡᱤᱞᱟᱹ ᱨᱮᱭᱟᱜ ᱨᱟᱭᱨᱚᱝᱯᱩᱨ ᱨᱮ ᱟᱵᱚ ᱱᱤᱛ ᱫᱚ ᱵᱟᱨᱭᱟ ᱡᱳᱱ, ᱵᱟᱝ, ᱯᱮᱭᱟ ᱡᱳᱱ ᱵᱚ ᱵᱮᱱᱟᱣ ᱟᱠᱟᱫᱼᱟ᱾ ᱵᱟᱨᱤᱯᱟᱫᱟ ᱡᱳᱱ, ᱨᱟᱭᱨᱚᱝᱯᱩᱨ ᱡᱳᱱ ᱟᱨ ᱠᱮᱣᱚᱱᱡᱷᱚᱨ ᱡᱳᱱ᱾ ᱛᱤᱱᱚ ᱡᱳᱱ ᱨᱤᱱ ᱢᱮᱱ ᱱᱮᱛᱟ ᱠᱚ 11 ᱵᱟᱡᱟ ᱥᱚᱢᱚᱭ ᱮᱢ ᱟᱠᱟᱫ ᱠᱚᱣᱟ ᱨᱟᱭᱨᱚᱝᱯᱩᱨ ᱡᱟᱛᱨᱤ ᱱᱤᱣᱟᱥ ᱨᱮ᱾ ᱚᱱᱟ ᱟᱭᱵᱤ ᱨᱮᱫᱚ ᱡᱟᱭᱜᱟ ᱵᱟᱵᱚ ᱧᱟᱢ ᱞᱮᱫᱼᱟ, ᱢᱚᱦᱩᱞᱰᱤᱦᱟ ᱟᱭᱵᱤ ᱨᱮᱫᱚ᱾ ᱟᱫᱚ ᱡᱟᱛᱨᱤ ᱱᱤᱣᱟᱥ ᱨᱟᱭᱨᱚᱝᱯᱩᱨ, ᱡᱟᱦᱟᱸ ᱨᱮ ᱪᱟᱞᱟᱣᱮᱱ ᱫᱷᱟᱣ ᱵᱚ ᱫᱩᱲᱩᱵ ᱞᱮᱱᱟ, ᱚᱸᱰᱮ ᱢᱤᱴᱤᱝ ᱦᱩᱭᱩᱜᱼᱟ᱾ 11 ᱵᱟᱡᱮ ᱛᱮ ᱥᱮᱴᱮᱨᱚᱜ ᱯᱮ, ᱟᱹᱞᱤᱧ ᱚᱱᱟ ᱤᱱᱟᱹ 11-12 ᱛᱟᱞᱟ ᱨᱮᱞᱤᱧ ᱥᱮᱴᱮᱨᱚᱜᱼᱟ᱾ ᱟᱨ ᱰᱷᱮᱨ ᱜᱷᱟᱹᱲᱤᱡ ᱫᱚ ᱵᱟᱵᱚ ᱜᱟᱞᱢᱟᱨᱟᱣᱟ᱾ ᱱᱤᱛ ᱱᱚᱜᱼᱚᱭ ᱦᱟᱹᱞᱤ ᱨᱮ ᱵᱤᱦᱟᱨ, ᱵᱟᱝᱜᱟᱞ, ᱟᱥᱟᱢ, ᱡᱷᱟᱲᱠᱷᱚᱸᱰ ᱜᱚᱴᱟ ᱞᱤᱧ ᱫᱟᱬᱟ ᱠᱮᱜᱼᱟ᱾ ᱟᱫᱚ ᱚᱱᱟᱛᱮ ᱡᱟᱱᱩᱣᱟᱨᱤ ᱢᱟᱥ ᱨᱤᱧ ᱩᱭᱦᱟᱹᱨ ᱠᱮᱜᱼᱟ ᱡᱮ ᱩᱲᱤᱥᱥᱟ ᱯᱮᱭᱟ ᱡᱳᱱ ᱨᱤᱱ ᱟᱯᱮ ᱞᱤᱰᱟᱨ ᱠᱚ ᱥᱟᱞᱟᱜ ᱦᱚᱸ ᱧᱟᱯᱟᱢ ᱠᱟᱛᱮ ᱵᱟᱰᱟᱭ ᱞᱟᱹᱠᱛᱤᱜ ᱠᱟᱱᱟ ᱥᱚᱝᱜᱚᱴᱷᱚᱱ ᱨᱮᱭᱟᱜ ᱠᱟᱹᱢᱤ ᱠᱚ ᱟᱨ ᱦᱚᱲ ᱠᱚᱣᱟᱜ ᱨᱤᱭᱮᱠᱥᱚᱱ ᱠᱚ, ᱟᱵᱚᱣᱟᱜ ᱱᱮᱛᱟ ᱠᱟᱨᱡᱚᱠᱚᱨᱛᱟ ᱠᱚᱣᱟᱜ ᱵᱤᱪᱟᱹᱨ ᱠᱚ᱾ ᱛᱚ ᱜᱟᱯᱟ ᱵᱚ ᱧᱟᱯᱟᱢᱟ᱾ ᱤᱱᱟᱹ ᱛᱟᱭᱚᱢ 28 ᱛᱟᱹᱨᱤᱠᱷ ᱫᱚ ᱱᱟᱦᱟᱜ ᱵᱟᱝᱜᱟᱞ ᱨᱮᱭᱟᱜ ᱵᱟᱸᱠᱩᱲᱟ ᱡᱤᱞᱟᱹ ᱨᱮᱭᱟᱜ ᱪᱷᱟᱛᱱᱟ ᱨᱮ ᱚᱠᱟ ᱨᱮᱪᱚ ᱢᱤᱴᱤᱝ ᱫᱚᱦᱚ ᱟᱠᱟᱱᱟ, ᱪᱷᱟᱛᱱᱟ ᱵᱞᱚᱠ ᱨᱮ᱾ ᱟᱫᱚ ᱱᱚᱣᱟ ᱢᱤᱴᱤᱝ ᱠᱚᱨᱮᱱᱟᱜ ᱴᱟᱭᱴᱮᱞ ᱫᱚ ᱛᱟᱵᱚ ᱛᱟᱦᱮᱱ ᱢᱟ ᱥᱟᱨᱱᱟ ᱫᱷᱚᱨᱚᱢ ᱠᱳᱰ ᱡᱚᱱᱚᱥᱚᱵᱷᱟ, ᱚᱨᱜᱟᱱᱟᱭᱤᱡᱽᱰ ᱵᱟᱭ ᱟᱹᱫᱤᱵᱟᱹᱥᱤ ᱥᱮᱸᱜᱮᱞ ᱚᱵᱷᱤᱭᱟᱱ᱾ ᱥᱟᱨᱱᱟ ᱫᱷᱚᱨᱚᱢ ᱠᱳᱰ ᱡᱚᱱᱚᱥᱚᱵᱷᱟ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱛᱮ ᱥᱟᱯᱲᱟᱣ ᱟᱠᱟᱱ ᱢᱮᱱᱛᱮ ᱛᱟᱦᱮᱱ ᱢᱟ, ᱯᱷᱳᱴᱳ ᱠᱚ ᱛᱟᱦᱮᱱ ᱢᱟ᱾ ᱛᱚ 28 ᱛᱟᱹᱨᱤᱠᱷ ᱱᱟᱦᱟᱜ ᱵᱟᱸᱠᱩᱲᱟ ᱡᱤᱞᱟᱹ ᱨᱮᱭᱟᱜ ᱪᱷᱟᱛᱱᱟ ᱵᱞᱚᱠ ᱨᱮᱭᱟᱜ ᱚᱠᱟ ᱡᱟᱭᱜᱟ ᱨᱮ ᱪᱚᱝ᱾ ᱤᱱᱟᱹ ᱛᱟᱭᱚᱢ 29 ᱛᱟᱹᱨᱤᱠᱷ ᱫᱚ ᱵᱳᱠᱟᱨᱳ ᱡᱤᱞᱟᱹ ᱨᱮᱭᱟᱜ ᱪᱟᱱᱫᱟᱱ ᱠᱮᱭᱟᱨᱤ ᱵᱞᱚᱠ ᱨᱮ ᱦᱩᱭᱩᱜᱼᱟ᱾ ᱯᱷᱤᱨ 30 ᱛᱟᱹᱨᱤᱠᱷ ᱫᱚ ᱯᱩᱨᱩᱞᱤᱭᱟᱹ ᱡᱤᱞᱟᱹ ᱨᱮᱭᱟᱜ ᱫᱩᱢᱫᱩᱢᱤ ᱨᱮ ᱵᱟᱝᱜᱟᱞ ᱴᱟᱭᱜᱟᱨ ᱚᱵᱷᱤᱨᱟᱢ ᱵᱮᱥᱨᱟ ᱥᱚᱨᱚᱱ ᱥᱚᱵᱷᱟ ᱵᱚ ᱦᱩᱭᱩᱜᱼᱟ ᱯᱨᱚᱛᱮᱠ ᱥᱟᱞ 30 ᱡᱟᱱᱩᱣᱟᱨᱤ, ᱚᱱᱟ ᱨᱮᱞᱤᱧ ᱥᱟᱢᱤᱞᱚᱜᱼᱟ᱾ ᱤᱱᱟᱹ ᱛᱟᱭᱚᱢ ᱡᱟᱢᱥᱮᱫᱽᱯᱩᱨ ᱨᱮᱞᱤᱧ ᱨᱩᱣᱟᱹᱲᱟ᱾ ᱟᱫᱚ ᱮᱱᱟᱝ ᱯᱚᱛᱷᱤᱨᱟᱢ ᱦᱟᱸᱥᱫᱟ, ᱟᱵᱚᱭᱤᱡ ᱟᱱᱚᱱᱫᱯᱩᱨ ᱥᱮᱸᱜᱮᱞ ᱵᱞᱚᱠ ᱯᱟᱨᱜᱟᱱᱟ, ᱩᱱᱤ ᱯᱷᱳᱱ ᱞᱟᱜᱼᱟᱭ ᱡᱮ, "ᱜᱚᱢᱠᱮ, ᱱᱤᱭᱟᱹ ᱫᱷᱟᱣ ᱨᱮᱞ ᱨᱚᱠᱚ ᱨᱮ ᱰᱮᱨᱩᱣᱟ ᱪᱮ ᱚᱠᱟ ᱱᱟᱦᱟᱜ ᱠᱚ ᱨᱮᱞ ᱨᱚᱠᱚᱭᱟ, ᱟᱹᱵᱤᱱ ᱵᱤᱱ ᱦᱮᱡ ᱫᱟᱲᱮᱭᱟᱜ ᱠᱷᱟᱱ ᱠᱷᱩᱵ ᱵᱮᱥᱚᱜᱚᱜᱼᱟ, ᱠᱷᱩᱵ ᱞᱮ ᱥᱟᱯᱲᱟᱣᱟ᱾" ᱟᱫᱚᱧ ᱢᱮᱱ ᱟᱠᱟᱫᱮᱭᱟ, "ᱟᱪᱪᱷᱟ, ᱱᱟᱦᱟᱜ ᱤᱧ ᱞᱟᱹᱭ ᱨᱩᱣᱟᱹᱲ ᱟᱯᱮᱭᱟᱹᱧ᱾" ᱟᱫᱚ ᱚᱱᱟᱜᱮ ᱤᱧ ᱥᱮᱫ ᱠᱷᱚᱱ ᱥᱟᱸᱫᱮᱥ᱾ ᱟᱫᱚ ᱱᱚᱣᱟ ᱟᱵᱚᱣᱟᱜ ᱡᱩᱢ ᱨᱮ ᱛᱷᱚᱲᱟ ᱱᱚᱣᱟᱧ ᱞᱟᱹᱭ ᱠᱟᱫᱟ᱾ ᱟᱨ ᱵᱟᱹᱠᱤ ᱠᱚ ᱛᱟᱵᱚ ᱢᱟ ᱟᱵᱚᱣᱟᱜ ᱫᱷᱚᱨᱚᱢ ᱟᱹᱰᱤ ᱞᱟᱹᱠᱛᱤ ᱜᱮᱭᱟ᱾ ᱟᱨ ᱱᱚᱣᱟ ᱨᱮ ᱱᱤᱛ ᱦᱚᱸ ᱧᱩᱛᱩᱢ ᱠᱚᱨᱮᱱᱟᱜ ᱚᱯᱚᱨ ᱠᱚ ᱪᱟᱞᱟᱜ ᱠᱟᱱᱟ, ᱚᱱᱟ ᱠᱚᱨᱮᱱᱟᱜ ᱟᱞᱚᱯᱮ ᱪᱤᱱᱛᱟᱹᱭᱟ᱾ ᱚᱠᱚᱭ ᱪᱮᱫ ᱧᱩᱛᱩᱢᱮ ᱠᱚᱭ ᱠᱟᱱᱟ, ᱠᱚᱭ ᱡᱚᱝ ᱢᱟ᱾ ᱟᱵᱚ ᱢᱟᱨᱟᱝ ᱥᱚᱝᱜᱚᱴᱷᱚᱱ ᱦᱤᱥᱟᱹᱵ ᱛᱮ ᱢᱟᱨᱟᱝ ᱟᱱᱫᱳᱞᱚᱱ ᱵᱚ ᱥᱟᱯᱲᱟᱣ ᱟᱠᱟᱫᱼᱟ᱾ ᱠᱟᱹᱡ ᱠᱟᱹᱡ ᱛᱮ ᱡᱮᱛᱮ ᱦᱚᱲ ᱜᱚᱲᱚ ᱦᱩᱭ ᱟᱠᱚᱣᱟ᱾ ᱡᱟᱦᱟᱸ ᱧᱩᱛᱩᱢ ᱛᱮᱜᱮ ᱠᱚᱠᱚᱭ ᱵᱟᱵᱚᱱ ᱱᱮᱭᱟᱜᱼᱟ, ᱩᱱᱠᱩ ᱥᱟᱞᱟᱜ ᱫᱚ ᱟᱹᱰᱤ ᱜᱟᱱ ᱫᱚ ᱵᱟᱠᱚ ᱵᱩᱡᱷᱟᱹᱣᱮᱫᱼᱟ᱾ ᱠᱟᱨᱚᱱ ᱤᱧ ᱢᱤᱫ ᱫᱤᱱᱤᱧ ᱞᱟᱹᱭ ᱟᱠᱟᱫ ᱯᱮᱭᱟ ᱵᱤᱥᱛᱟᱨ ᱛᱮ, ᱡᱮᱛᱮ ᱦᱚᱲ ᱜᱮ ᱫᱟᱜ ᱜᱮᱵᱚ ᱠᱷᱚᱡᱽ ᱠᱟᱱᱟ, ᱫᱷᱚᱨᱚᱢ ᱫᱟᱜ᱾ ᱡᱮᱛᱮ ᱡᱟᱹᱛᱤ ᱨᱤᱱ ᱦᱚᱲ ᱫᱷᱚᱨᱚᱢ ᱫᱟᱜ ᱯᱮ ᱮᱢ ᱟᱠᱟᱫ ᱠᱚᱣᱟ, ᱟᱞᱮ ᱦᱚᱸ ᱛᱮᱛᱟᱝ ᱞᱮ ᱠᱟᱱᱟ, ᱮᱢᱟ ᱞᱮᱯᱮ᱾ ᱟᱫᱚ ᱚᱱᱟ ᱫᱷᱚᱨᱚᱢ ᱫᱟᱜ, ᱚᱠᱚᱭ ᱫᱚ ᱥᱟᱹᱨᱤ ᱫᱷᱚᱨᱚᱢ, ᱚᱠᱚᱭ ᱮᱲᱮ ᱫᱷᱚᱨᱚᱢ, ᱚᱠᱚᱭ ᱥᱟᱨᱱᱟ ᱫᱷᱚᱨᱚᱢ, ᱚᱠᱚᱭ ᱵᱤᱫᱤᱱ ᱫᱷᱚᱨᱚᱢ, ᱚᱠᱚᱭ ᱟᱹᱫᱤᱵᱟᱹᱥᱤ ᱫᱷᱚᱨᱚᱢ ᱧᱩᱛᱩᱢ ᱛᱮᱠᱚ ᱠᱚᱠᱚᱭ ᱠᱟᱱᱟ, ᱠᱚᱭ ᱦᱚᱪᱚᱣᱟᱱ ᱠᱚ᱾ ᱡᱚᱠᱷᱚᱱ ᱵᱷᱟᱨᱚᱛ ᱥᱚᱨᱠᱟᱨ ᱟᱵᱚᱣᱟᱜ ᱟᱱᱫᱳᱞᱚᱱ ᱛᱮ, ᱟᱵᱚᱣᱟᱜ ᱜᱟᱞᱢᱟᱨᱟᱣ ᱛᱮ, ᱟᱵᱚᱣᱟᱜ ᱨᱟᱡᱽᱱᱤᱛᱤ ᱠᱩᱴᱱᱤᱛᱤ ᱛᱮ ᱜᱟᱞᱢᱟᱨᱟᱣ ᱮ ᱮᱦᱚᱵ ᱞᱮᱠᱷᱟᱱ ᱵᱤᱪᱟᱹᱨᱚᱜᱼᱟ ᱡᱮ ᱡᱮᱛᱮ ᱦᱚᱲ ᱜᱮᱛᱚ ᱢᱤᱫ ᱜᱮᱠᱚ ᱠᱚᱭ ᱠᱟᱱᱟ᱾ ᱤᱱᱟᱹᱠᱷᱟᱱ ᱡᱟᱦᱟᱸ 2011 ᱨᱮ ᱡᱮᱛᱮ ᱠᱷᱚᱡ ᱰᱷᱮᱨ ᱦᱚᱲ ᱠᱚ ᱚᱞ ᱞᱟᱜᱼᱟ, ᱚᱱᱟ ᱫᱚ ᱪᱮᱫ ᱠᱟᱱᱟ? ᱥᱟᱨᱱᱟ ᱫᱷᱚᱨᱚᱢ ᱠᱟᱱᱟ᱾ ᱛᱚ ᱢᱟᱲᱟᱝ ᱚᱱᱟᱜᱮ ᱯᱟᱥᱚᱜ ᱢᱟ, ᱤᱱᱟᱹ ᱛᱟᱭᱚᱢ ᱵᱟᱹᱠᱤ ᱠᱚᱣᱟᱜ ᱦᱚᱸ ᱵᱤᱪᱟᱹᱨ ᱛᱟᱦᱮᱱ ᱢᱟ᱾ ᱚᱱᱠᱟ ᱠᱟᱛᱮ ᱟᱵᱚ ᱵᱷᱟᱨᱚᱛ ᱥᱚᱨᱠᱟᱨ ᱵᱚ ᱢᱮᱱ ᱫᱟᱲᱮᱭᱟᱭᱟ᱾ ᱟᱨ ᱵᱷᱟᱨᱚᱛ ᱥᱚᱨᱠᱟᱨ ᱱᱚᱣᱟ ᱵᱟᱭ ᱢᱮᱱ ᱫᱟᱲᱮᱭᱟᱜᱼᱟ ᱡᱮ ᱟᱹᱰᱤ ᱜᱟᱱ ᱯᱮ ᱠᱚᱠᱚᱭ ᱠᱟᱱᱟ, ᱟᱹᱰᱤ ᱜᱟᱱ ᱧᱩᱛᱩᱢ ᱚᱠᱟᱛᱮ ᱚᱠᱟ ᱞᱮ ᱯᱟᱥᱟ? ᱟᱨᱮ, ᱚᱱᱟ ᱫᱚ ᱟᱞᱮ ᱫᱚ ᱪᱮᱫᱟᱜ ᱮᱢ ᱟᱸᱫᱷᱟᱭᱮᱫ ᱞᱮᱭᱟ? ᱵᱷᱟᱨᱚᱛ ᱫᱤᱥᱚᱢ ᱨᱮ ᱟᱹᱰᱤ ᱜᱟᱱ ᱵᱷᱟᱥᱟ ᱢᱮᱱᱟᱜᱼᱟ, 8 ᱥᱤᱰᱩᱞ ᱨᱮ ᱵᱟᱭ ᱥᱟᱢᱤᱞ ᱟᱠᱟᱱᱟ᱾ ᱛᱚ ᱡᱟᱦᱟᱸ ᱵᱷᱟᱥᱟ ᱥᱟᱢᱤᱞᱚᱜ ᱞᱟᱭᱚᱠ ᱢᱮᱱᱟᱜᱼᱟ, ᱚᱱᱟ ᱛᱚᱢ ᱥᱟᱢᱤᱞᱟ᱾ ᱯᱚᱨᱤᱠᱠᱷᱟ ᱨᱮ ᱟᱹᱰᱤ ᱜᱟᱱ ᱦᱚᱲ ᱠᱚ ᱯᱚᱨᱤᱠᱠᱷᱟ ᱠᱚ ᱚᱞ ᱟᱠᱟᱫᱼᱟ, ᱟᱫᱚᱢ ᱢᱮᱱᱟ ᱟᱹᱰᱤ ᱜᱟᱱ ᱯᱮ ᱚᱞ ᱟᱠᱟᱫ ᱫᱚ, ᱵᱟᱠᱷᱟᱱ ᱯᱳᱥᱴ ᱢᱚᱬᱮ ᱜᱚᱴᱮᱡ ᱜᱮ ᱢᱮᱱᱟᱜᱼᱟ ᱪᱟᱹᱠᱨᱤ ᱨᱮᱭᱟᱜ, ᱟᱹᱰᱤ ᱜᱟᱱ ᱯᱮ ᱟᱵᱮᱫᱚᱱ ᱟᱠᱟᱫᱼᱟ, ᱤᱱᱟᱹᱠᱷᱟᱱ ᱚᱠᱚᱭᱤᱧ ᱮᱢᱟ ᱯᱮᱭᱟ? ᱚᱱᱠᱟ ᱢᱟ ᱵᱟᱭ ᱜᱟᱱᱚᱜᱼᱟ ᱥᱮ᱾ ᱟᱞᱮ ᱡᱟᱦᱟᱸ ᱛᱤᱱᱟᱹᱜ ᱞᱮ ᱟᱵᱮᱫᱚᱱ ᱟᱠᱟᱫᱼᱟ, ᱟᱞᱮ ᱛᱟᱞᱟ ᱠᱷᱚᱡ ᱵᱟᱪᱷᱟᱣ ᱞᱮ ᱢᱮ, ᱯᱚᱨᱤᱠᱠᱷᱟ ᱦᱟᱛᱟᱣ ᱢᱮ᱾ ᱚᱱᱠᱟ ᱫᱚ ᱵᱟᱢ ᱢᱮᱱ ᱫᱟᱲᱮᱭᱟᱜᱼᱟ ᱯᱟᱸᱪᱴᱤ ᱜᱮ ᱯᱳᱥᱴ ᱢᱮᱱᱟᱜᱼᱟ ᱟᱨ 500 ᱦᱚᱲ ᱯᱮ ᱟᱵᱮᱫᱚᱱ ᱟᱠᱟᱫᱼᱟ, ᱚᱱᱟᱛᱮ ᱵᱟᱹᱧ ᱮᱢᱟ ᱯᱮᱭᱟ ᱨᱮ᱾ ᱛᱚ ᱟᱵᱚ ᱴᱷᱮᱱ ᱡᱮᱛᱮ ᱨᱮᱭᱟᱜ ᱩᱛᱛᱚᱨ ᱢᱮᱱᱟᱜᱼᱟ᱾ ᱛᱮᱦᱮᱧ ᱢᱤᱫᱴᱟᱝ ᱟᱹᱫᱤᱵᱟᱹᱥᱤ ᱫᱷᱚᱨᱚᱢ ᱠᱳᱰ ᱠᱚ ᱠᱷᱚᱡᱽ ᱠᱟᱱ ᱜᱨᱩᱯ ᱨᱤᱱᱤᱡ ᱢᱤᱫᱴᱟᱝ ᱱᱮᱛᱟ, ᱩᱱᱤ ᱫᱚ ᱜᱤᱛᱟᱥᱨᱤ ᱩᱨᱟᱣ, ᱢᱚᱱᱛᱨᱤ ᱛᱟᱦᱮᱸ ᱠᱟᱱᱟ ᱡᱷᱟᱲᱠᱷᱚᱸᱰ ᱥᱚᱨᱠᱟᱨ ᱨᱮ᱾ ᱟᱫᱚ ᱩᱱᱤᱧ ᱯᱷᱳᱱ ᱠᱮᱫᱮᱧ, ᱢᱮᱛᱟᱭ ᱠᱟᱱᱟ, "ᱟᱯᱮ ᱟᱹᱫᱤᱵᱟᱹᱥᱤ ᱫᱷᱚᱨᱚᱢ ᱠᱳᱰ ᱯᱮ ᱠᱷᱚᱡᱽ ᱠᱟᱱᱟ, ᱟᱞᱮ ᱥᱟᱨᱱᱟ ᱫᱷᱚᱨᱚᱢ ᱠᱳᱰ᱾ ᱟᱫᱚ ᱴᱷᱤᱠ ᱜᱮᱭᱟ, ᱟᱵᱚ ᱟᱵᱚ ᱫᱚ ᱟᱞᱚᱵᱚᱱ ᱱᱮᱭᱟᱜ ᱢᱟ, ᱟᱵᱚ ᱵᱚ ᱜᱟᱛᱮᱜ ᱢᱟ, ᱡᱟᱦᱟᱸᱭᱟᱜ ᱜᱮ ᱯᱟᱥᱚᱜᱼᱟ ᱟᱵᱚᱣᱟᱜ ᱜᱮ ᱦᱩᱭᱩᱜᱼᱟ᱾ ᱟᱫᱚ ᱢᱤᱫ ᱠᱟᱛᱮ ᱦᱚᱸ ᱛᱚ ᱨᱮᱞ ᱨᱳᱰ ᱠᱚᱵᱚ ᱪᱟᱠᱟ ᱡᱟᱢ ᱫᱟᱲᱮᱭᱟᱜᱼᱟ᱾ ᱟᱯᱮ ᱫᱚ ᱟᱹᱫᱤᱵᱟᱹᱥᱤ ᱫᱷᱚᱨᱚᱢ ᱠᱳᱰ ᱧᱩᱛᱩᱢ ᱛᱮ ᱪᱟᱠᱟ ᱡᱟᱢ ᱯᱮ 31 ᱡᱟᱱᱩᱣᱟᱨᱤ, ᱟᱞᱮ ᱥᱟᱨᱱᱟ ᱫᱷᱚᱨᱚᱢ ᱠᱳᱰ ᱛᱮᱞᱮ ᱡᱟᱢᱟ᱾ ᱥᱚᱠᱛᱚ ᱵᱚ ᱡᱟᱢ ᱞᱮᱠᱷᱟᱱ ᱛᱚ ᱟᱵᱚ ᱥᱚᱨᱠᱟᱨ ᱠᱚᱢ ᱥᱮ ᱠᱚᱢ ᱡᱟᱦᱟᱸ ᱛᱚ ᱢᱤᱫᱴᱟᱝ ᱯᱟᱥᱚᱜᱼᱟ, ᱵᱟᱠᱷᱟᱱ ᱵᱟᱱᱟᱨ ᱜᱮ ᱯᱟᱥᱚᱜ ᱢᱟ, ᱪᱮᱫ ᱠᱷᱚᱛᱤ ᱢᱮᱱᱟᱜᱼᱟ?" ᱟᱫᱚᱭ ᱢᱮᱱᱮᱫᱼᱟ, "ᱱᱚᱣᱟ ᱢᱟ ᱟᱹᱰᱤ ᱦᱟᱦᱟᱲᱟ ᱠᱟᱛᱷᱟᱢ ᱞᱟᱹᱭᱮᱜᱼᱟ᱾ ᱟᱫᱚᱧ ᱢᱮᱛᱟᱭ ᱠᱟᱱᱟ, ᱤᱧ ᱫᱚ ᱦᱟᱦᱟᱲᱟ ᱠᱟᱛᱷᱟ ᱫᱚ ᱵᱟᱹᱧ ᱞᱟᱹᱭᱮᱫ, ᱱᱚᱝᱠᱟ ᱟᱞᱚ ᱦᱩᱭᱩᱜ ᱢᱟ ᱪᱮ ᱟᱯᱮᱭᱟᱜ ᱦᱚᱸ ᱵᱟᱭ ᱜᱟᱱᱚᱜ, ᱟᱞᱮᱭᱟᱜ ᱦᱚᱸ ᱵᱟᱭ ᱜᱟᱱᱚᱜ, ᱛᱚ ᱡᱮᱛᱮ ᱵᱚ ᱪᱟᱯᱚ ᱡᱩᱲᱩᱜ ᱠᱷᱟᱱ ᱫᱚ, ᱟᱫᱚ ᱡᱮᱛᱮ ᱜᱮᱛᱚ ᱯᱨᱚᱠᱨᱤᱛᱤ ᱯᱩᱡᱟᱹ ᱫᱷᱚᱨᱚᱢ ᱨᱮᱭᱟᱜ ᱵᱚ ᱜᱟᱞᱢᱟᱨᱟᱣ ᱠᱟᱱᱟ᱾ ᱟᱵᱚ ᱡᱮᱛᱮ ᱜᱮᱵᱚ ᱢᱮᱱᱮᱜᱼᱟ ᱦᱤᱱᱫᱩ ᱢᱩᱥᱚᱞᱢᱟᱱ ᱤᱥᱟᱹᱭ ᱞᱮ ᱵᱟᱝ ᱠᱟᱱᱟ, ᱟᱞᱮ ᱫᱚ ᱢᱩᱨᱛᱤ ᱯᱩᱡᱟᱹ ᱦᱚᱲ ᱞᱮ ᱵᱟᱝ ᱠᱟᱱᱟ, ᱟᱞᱮ ᱯᱨᱚᱠᱨᱤᱛᱤ ᱯᱩᱡᱟᱹ ᱠᱟᱱᱟᱞᱮ᱾ ᱟᱨ ᱟᱞᱮ ᱡᱮᱛᱮ ᱦᱚᱲ ᱜᱮ ᱡᱟᱦᱮᱨ ᱛᱷᱟᱱ ᱨᱮᱞᱮ ᱵᱚᱸᱜᱟᱜᱼᱟ᱾ ᱚᱱᱟ ᱡᱟᱦᱮᱨ ᱜᱮ ᱚᱠᱚᱭ ᱥᱟᱨᱱᱟ ᱵᱚ ᱢᱮᱱᱮᱜᱼᱟ, ᱚᱠᱚᱭ ᱫᱮᱥᱟᱣᱞᱤ, ᱛᱚ ᱞᱮᱠᱤᱱ ᱚᱱᱟ ᱜᱮᱵᱚ ᱠᱷᱚᱡᱽ ᱠᱟᱱᱟ, ᱚᱱᱟ ᱫᱟᱜ ᱜᱮ ᱵᱷᱮᱜᱟᱨ ᱵᱷᱮᱜᱟᱨ ᱧᱩᱛᱩᱢ ᱛᱮ᱾ ᱛᱚ ᱜᱟᱛᱮ ᱠᱟᱛᱮ ᱢᱤᱫ ᱠᱟᱛᱮ ᱦᱚᱸ ᱛᱚᱵᱚ ᱠᱟᱹᱢᱤ ᱫᱟᱲᱮᱭᱟᱜᱼᱟ᱾ ᱟᱫᱚᱭ ᱢᱮᱱ ᱠᱮᱜᱼᱟ, ᱟᱪᱪᱷᱟ ᱴᱷᱤᱠ ᱜᱮᱭᱟ, ᱟᱞᱮ ᱨᱮᱱ ᱱᱮᱛᱟ ᱠᱚᱧ ᱜᱟᱞᱢᱟᱨᱟᱣ ᱠᱚᱣᱟ᱾ ᱟᱫᱚ ᱤᱧ ᱟᱯᱮ ᱠᱚ ᱱᱚᱣᱟ ᱞᱟᱹᱭ ᱥᱟᱱᱟᱧ ᱠᱟᱱᱟ, ᱚᱱᱠᱟᱜᱮ ᱱᱩᱭ ᱵᱟᱱᱫᱷᱟᱱ ᱛᱤᱜᱟ ᱥᱟᱞᱟᱜ ᱦᱚᱞᱟ ᱦᱚᱸᱧ ᱜᱟᱞᱢᱟᱨᱟᱣ ᱞᱟᱜᱼᱟ, ᱛᱮᱦᱮᱧ ᱦᱚᱸᱧ ᱜᱟᱞᱢᱟᱨᱟᱣ ᱠᱮᱫᱮᱭᱟ᱾ ᱩᱱᱤ ᱛᱮᱦᱮᱧᱮ ᱚᱰᱚᱠ ᱟᱠᱟᱱᱟ ᱫᱩᱨᱜᱟᱹᱯᱩᱨ ᱥᱮᱫ ᱨᱮ, ᱟᱥᱟᱱᱥᱳᱞ ᱥᱮᱫ ᱨᱮ ᱚᱠᱟ ᱨᱮᱪᱚ ᱢᱤᱴᱤᱝ ᱞᱟᱹᱜᱤᱫ᱾ ᱟᱫᱚ ᱱᱩᱠᱩ ᱫᱚ ᱤᱧ ᱱᱚᱝᱠᱟᱧ ᱵᱩᱡᱷᱟᱹᱣᱮᱫᱼᱟ, ᱢᱚᱢᱚᱛᱟ ᱵᱮᱱᱟᱨᱡᱤ ᱩᱯᱡᱳᱜᱮᱫ ᱠᱚᱣᱟᱭ᱾ ᱥᱚᱠᱛᱚ ᱥᱟᱨᱱᱟ ᱫᱷᱚᱨᱚᱢ ᱠᱳᱰ ᱨᱮᱭᱟᱜ ᱦᱚᱸ ᱢᱤᱴᱤᱝ ᱯᱮ, ᱥᱟᱹᱨᱤ ᱫᱷᱚᱨᱚᱢ ᱠᱳᱰ ᱨᱮᱭᱟᱜ ᱦᱚᱸ ᱢᱤᱴᱤᱝ ᱯᱮ, ᱡᱮᱢᱚᱱ ᱵᱤᱡᱮᱯᱤ ᱪᱮᱛᱟᱱ ᱨᱮ ᱟᱹᱫᱤᱵᱟᱹᱥᱤ ᱠᱚᱣᱟᱜ ᱵᱤᱨᱳᱫᱷ ᱛᱤᱸᱜᱩᱱ ᱢᱟ᱾ ᱡᱮ ᱵᱤᱡᱮᱯᱤ ᱢᱟ ᱱᱟ ᱥᱟᱨᱱᱟ ᱫᱷᱚᱨᱚᱢᱮ ᱨᱚᱲᱮᱜᱼᱟ, ᱱᱟ ᱥᱟᱹᱨᱤ ᱫᱷᱚᱨᱚᱢᱮ ᱨᱚᱲᱮᱜᱼᱟ᱾ ᱟᱫᱚ ᱱᱚᱣᱟ ᱫᱚ ᱵᱷᱳᱴ ᱞᱟᱹᱜᱤᱫ ᱛᱮ ᱢᱚᱢᱚᱛᱟ ᱵᱮᱱᱟᱨᱡᱤᱭᱟᱜ ᱢᱤᱫᱴᱟᱝ ᱪᱚᱠᱨᱟᱱᱛᱚ ᱠᱟᱱᱟ᱾ ᱞᱮᱠᱤᱱ ᱤᱧ ᱫᱩᱧ ᱢᱮᱱᱟ, ᱟᱵᱚ ᱞᱟᱹᱜᱤᱫ ᱛᱮᱫᱚ ᱵᱮᱥ ᱪᱚᱠᱨᱟᱱᱛᱚ ᱠᱟᱱ ᱜᱮᱭᱟ᱾ ᱟᱵᱚ ᱫᱚ ᱫᱷᱚᱨᱚᱢ ᱥᱮ ᱢᱚᱛᱞᱚᱵ, ᱚᱠᱚᱭ ᱵᱷᱳᱴᱮ ᱦᱟᱛᱟᱣᱮᱜᱼᱟ ᱵᱟᱭ ᱦᱟᱛᱟᱣᱮᱜᱼᱟ, ᱞᱮᱠᱤᱱ ᱟᱵᱚᱣᱟᱜ ᱡᱟᱦᱟᱸᱭ ᱨᱚᱲᱟᱭ, ᱤᱱᱟᱹ ᱠᱷᱟᱱ ᱥᱟᱵᱷᱟᱵᱤᱠ ᱠᱟᱛᱷᱟ ᱠᱟᱱᱟ, ᱟᱵᱚ ᱩᱱᱤ ᱯᱟᱥᱴᱟ ᱠᱟᱹᱴᱤᱡ ᱱᱚᱨᱚᱢ ᱫᱤᱞ ᱪᱮ ᱥᱟᱯᱳᱨᱴ ᱨᱮᱭᱟᱜ ᱢᱤᱫᱴᱟᱝ ᱚᱱᱟ ᱫᱩᱞᱟᱹᱲ ᱫᱚ ᱥᱟᱨᱥᱟᱜ ᱜᱮᱭᱟ᱾ ᱟᱨ ᱡᱟᱦᱟᱸᱭ ᱨᱚᱲ ᱜᱮ ᱵᱟᱭ ᱨᱚᱲᱟ, ᱩᱞᱴᱟᱹ ᱵᱤᱡᱮᱯᱤ ᱢᱮᱱᱟ, "ᱥᱚᱵᱠᱚ ᱦᱤᱱᱫᱩ ᱵᱟᱱᱟᱭᱮᱸᱜᱮ, ᱥᱚᱵᱠᱚ ᱟᱹᱫᱤᱵᱟᱹᱥᱤ ᱱᱟᱦᱤᱸ ᱵᱚᱞᱮᱸᱜᱮ, ᱦᱟᱢ ᱤᱱ ᱞᱳᱜ ᱠᱚ ᱵᱟᱱᱣᱟᱥᱤ ᱵᱚᱞᱮᱸᱜᱮ, ᱵᱟᱱ ᱢᱟᱱᱩᱥ ᱵᱚᱞᱮᱸᱜᱮ᱾" ᱟᱫᱚ ᱱᱚᱝᱠᱟ ᱠᱟᱛᱮ ᱱᱩᱭ ᱟᱵᱚ ᱯᱩᱨᱟᱹ ᱵᱚᱠᱟᱭ ᱵᱮᱱᱟᱣᱮᱫ ᱵᱚᱱᱟ ᱡᱷᱟᱲᱠᱷᱚᱸᱰ ᱨᱮᱦᱚᱸ ᱟᱨ ᱵᱷᱟᱨᱚᱛ ᱫᱤᱥᱚᱢ ᱨᱮᱦᱚᱸ᱾ ᱟᱫᱚ ᱟᱵᱚᱣᱟᱜ, ᱤᱧ ᱫᱩᱧ ᱢᱮᱱᱟ, ᱥᱟᱨᱱᱟ ᱫᱷᱚᱨᱚᱢ ᱠᱳᱰ ᱞᱟᱲᱟᱣ ᱚᱱᱟ ᱦᱚᱸ ᱴᱷᱤᱠ ᱪᱟᱞᱟᱜ ᱠᱟᱱᱟ᱾ ᱟᱫᱚ ᱟᱵᱚᱨᱮᱱ ᱦᱚᱲ ᱠᱚ ᱵᱟᱨ ᱵᱟᱨ ᱵᱩᱡᱷᱟᱹᱣ ᱠᱚᱢᱟ᱾ ᱟᱨ ᱢᱤᱫᱴᱟᱝ ᱠᱟᱛᱷᱟ, 31 ᱡᱟᱱᱩᱣᱟᱨᱤ ᱢᱟ ᱱᱟᱦᱟᱜ ᱨᱮᱞ ᱨᱳᱰ ᱪᱟᱠᱟ ᱡᱟᱢᱮᱫ ᱜᱮᱭᱟ ᱵᱚ᱾ ᱟᱫᱚ ᱱᱚᱣᱟ ᱛᱟᱞᱟᱨᱮ ᱛᱤᱱᱟᱹᱜ ᱜᱟᱱ ᱫᱚ ᱥᱟᱨᱱᱟ ᱫᱷᱚᱨᱚᱢ ᱥᱟᱜᱟᱲᱚᱢ ᱯᱮ ᱪᱟᱹᱞᱩ ᱟᱠᱟᱫ ᱜᱮᱭᱟ, ᱴᱷᱤᱠ ᱜᱮᱭᱟ᱾ ᱟᱫᱚ ᱱᱚᱣᱟ ᱯᱩᱛᱞᱟᱹ ᱫᱟᱦᱟᱱ ᱯᱮ ᱮᱦᱚᱵ ᱞᱮᱠᱷᱟᱱ ᱡᱷᱟᱲᱠᱷᱚᱸᱰ ᱥᱚᱨᱠᱟᱨ ᱟᱨ ᱵᱷᱟᱨᱚᱛ ᱥᱚᱨᱠᱟᱨ ᱢᱤᱫᱴᱟᱝ ᱥᱟᱸᱫᱮᱥ ᱪᱟᱞᱟᱜᱼᱟ᱾ ᱚᱱᱟ ᱥᱟᱞᱟᱜ ᱛᱮ 31 ᱡᱟᱱᱩᱣᱟᱨᱤ ᱵᱟᱫ ᱟᱵᱚ ᱪᱮᱫ ᱟᱱᱫᱳᱞᱚᱱ ᱨᱮᱭᱟᱜ ᱨᱩᱯᱨᱮᱠᱷᱟ ᱵᱚ ᱥᱟᱵᱟ, ᱪᱮᱫ ᱠᱟᱨᱡᱚᱠᱨᱚᱢ ᱛᱮ ᱟᱨᱦᱚᱸ ᱰᱷᱮᱨ ᱦᱚᱲ ᱵᱚ ᱡᱟᱜᱣᱟᱨ ᱠᱚᱣᱟ, ᱱᱚᱣᱟ ᱠᱚᱦᱚᱸ ᱟᱯᱮ ᱵᱤᱪᱟᱹᱨ ᱯᱮ᱾ 31 ᱛᱟᱹᱨᱤᱠᱷ ᱵᱟᱫ ᱟᱵᱚ ᱚᱱᱟ ᱪᱮᱛᱟᱱ ᱨᱮ ᱜᱟᱞᱢᱟᱨᱟᱣ ᱠᱟᱛᱮ ᱯᱷᱤᱨ ᱱᱮᱠᱥᱴ ᱯᱨᱳᱜᱨᱟᱢ ᱟᱵᱚ ᱥᱟᱢᱟᱝ ᱛᱮ ᱦᱩᱭᱩᱜᱼᱟ, ᱢᱟᱱᱮ ᱮᱠ ᱠᱮ ᱵᱟᱫ ᱮᱠ, ᱤᱝᱞᱤᱥ ᱛᱮᱠᱚ ᱢᱮᱱᱟ what is next. 31 ᱡᱟᱱᱩᱣᱟᱨᱤ ᱱᱚᱣᱟ ᱨᱮᱞ ᱨᱳᱰ ᱪᱟᱠᱟ ᱡᱟᱢ ᱮᱱ ᱵᱟᱫ ᱱᱮᱠᱥᱴ ᱫᱚ ᱪᱮᱫ ᱠᱟᱱᱟ? ᱵᱟᱠᱷᱟᱱ ᱦᱚᱲ ᱠᱚ ᱢᱮᱱᱟ, ᱚᱦ, ᱯᱩᱨᱟᱹᱣ ᱠᱮᱜᱼᱟ ᱵᱚ ᱛᱚᱵᱮ, ᱡᱟᱢ ᱵᱟᱲᱟ ᱠᱟᱛᱮ ᱟᱹᱰᱤ ᱠᱷᱚᱵᱚᱨ ᱠᱚ ᱪᱷᱟᱯᱟᱭᱮᱱᱟ᱾ ᱟᱫᱚ ᱚᱱᱟ ᱡᱟᱢ ᱛᱮᱜᱮ ᱦᱩᱭᱩᱜ ᱠᱷᱟᱱ ᱢᱟ ᱴᱷᱤᱠ ᱜᱮᱭᱟ᱾ ᱟᱫᱚ ᱚᱱᱠᱟ ᱢᱟ ᱤᱧ ᱵᱟᱹᱧ ᱵᱩᱡᱷᱟᱹᱣᱮᱫᱼᱟ, ᱱᱤᱛ ᱦᱟᱹᱵᱤᱡ ᱵᱷᱟᱨᱚᱛ ᱥᱚᱨᱠᱟᱨ ᱡᱟᱦᱟᱱᱟᱜ ᱚᱱᱠᱟᱱ ᱥᱚᱝᱠᱮᱛ ᱵᱟᱭ ᱮᱢᱮᱫᱼᱟ᱾ ᱚᱱᱟ ᱢᱮᱱᱛᱮ ᱟᱨ ᱱᱤᱭᱟᱹ ᱫᱷᱟᱣ ᱩᱛᱟᱹᱨ ᱫᱷᱚᱨᱚᱢ ᱧᱩᱛᱩᱢ ᱛᱮ ᱟᱵᱚ ᱯᱟᱸᱪ ᱨᱟᱡᱽ ᱨᱮ ᱥᱮᱸᱜᱮᱞ ᱚᱵᱷᱤᱭᱟᱱ ᱥᱮᱫ ᱠᱷᱚᱡ ᱜᱮ ᱥᱟᱜᱟᱲ ᱠᱚ, ᱯᱩᱛᱞᱟ ᱫᱟᱦᱟᱱ ᱠᱚ, ᱢᱤᱴᱤᱝ ᱠᱚ, ᱨᱮᱞᱤ ᱠᱚ, ᱥᱚᱵᱷᱟ ᱠᱚᱵᱚ ᱪᱟᱹᱞᱩ ᱟᱠᱟᱫ᱾ ᱮᱴᱟᱜ ᱯᱟᱨᱴᱤ, ᱮᱴᱟᱜ ᱟᱹᱭᱩᱨᱤᱭᱟᱹ, ᱮᱴᱟᱜ ᱥᱚᱝᱜᱚᱴᱷᱚᱱ ᱢᱟ ᱪᱮᱫ ᱦᱚᱸ ᱵᱟᱠᱚ ᱨᱚᱲᱮᱫᱼᱟ ᱛᱚ᱾ ᱟᱨ ᱱᱩᱠᱩ ᱵᱟᱝᱜᱟᱞ ᱨᱮᱫᱚ ᱥᱟᱹᱨᱤ ᱫᱷᱚᱨᱚᱢ ᱣᱟᱞᱟ ᱜᱮ ᱛᱷᱚᱲᱟ ᱠᱚ ᱠᱟᱹᱢᱤ ᱠᱟᱱᱟ, ᱠᱟᱨᱚᱱ ᱩᱱᱠᱩ ᱫᱚ ᱢᱚᱢᱚᱛᱟ ᱫᱤᱫᱤ ᱚᱠᱥᱤᱡᱮᱱ ᱮ ᱮᱢᱟ ᱠᱚ ᱠᱟᱱᱟ᱾ ᱚᱠᱥᱤᱡᱮᱱ ᱵᱟᱭ ᱮᱢᱟ ᱠᱚ ᱠᱷᱟᱱ ᱩᱱᱠᱩ ᱦᱩᱱᱟᱹᱝ ᱠᱚ ᱠᱩᱰᱵᱩᱨ ᱠᱚᱜᱼᱟ᱾ ᱟᱫᱚ ᱟᱵᱚᱜᱮ ᱥᱟᱹᱨᱤ ᱢᱚᱱᱮᱛᱮ ᱟᱨ ᱥᱟᱹᱨᱤ ᱩᱭᱦᱟᱹᱨ ᱠᱟᱛᱮ ᱫᱷᱚᱨᱚᱢ ᱞᱟᱹᱜᱤᱫ ᱫᱚᱵᱚ ᱞᱟᱹᱲᱦᱟᱹᱭ ᱠᱟᱱᱟ, ᱛᱚ ᱮᱴᱟᱜ ᱠᱚ ᱫᱚᱥ ᱮᱢ ᱠᱟᱛᱮ ᱠᱳᱱᱳ ᱞᱟᱵᱷ ᱵᱟᱹᱱᱩᱜᱼᱟ᱾ ᱟᱵᱚ ᱱᱚᱣᱟ ᱡᱤᱛᱠᱟᱹᱨᱚᱜ ᱦᱟᱹᱵᱤᱡ ᱛᱟᱲᱟᱢ ᱛᱮ ᱦᱩᱭ ᱟᱵᱚᱣᱟ, ᱞᱟᱲᱟᱜ ᱛᱮ ᱦᱩᱭ ᱟᱵᱚᱣᱟ᱾ ᱛᱚ ᱚᱱᱟ ᱞᱟᱹᱜᱤᱫ ᱛᱮ ᱟᱯᱮ ᱠᱚᱦᱚᱸ ᱵᱩᱫᱷᱤ ᱵᱤᱪᱟᱹᱨ ᱞᱟᱜᱟᱣ ᱯᱮ ᱡᱮ 31 ᱡᱟᱱᱩᱣᱟᱨᱤ 2021 ᱨᱮᱞ ᱨᱳᱰ ᱪᱟᱠᱟ ᱡᱟᱢ ᱵᱟᱫ ᱟᱨᱦᱚᱸ ᱪᱮᱫ ᱠᱚ ᱠᱟᱨᱡᱚᱠᱨᱚᱢᱟ, ᱛᱟᱠᱤ ᱱᱚᱣᱟ ᱥᱮᱸᱜᱮᱞ ᱡᱩᱞᱟᱠᱟ, ᱡᱩᱞᱟᱠᱟ, ᱡᱩᱞᱟᱠᱟ ᱛᱟᱦᱮᱱ ᱢᱟ᱾ ᱟᱨ ᱵᱩᱨᱩ ᱨᱮ ᱢᱤᱫ ᱥᱮᱱ ᱥᱮᱸᱜᱮᱞ ᱡᱩᱞ ᱞᱮᱱᱠᱷᱟᱱ ᱠᱟᱹᱡ ᱠᱟᱹᱡ ᱛᱮ ᱜᱚᱴᱟ ᱯᱟᱥᱱᱟᱜ ᱞᱮᱠᱟ, ᱟᱵᱚ ᱦᱚᱸ ᱱᱚᱣᱟ ᱥᱮᱸᱜᱮᱞ ᱜᱚᱴᱟ ᱵᱷᱟᱨᱚᱛ ᱵᱚ ᱯᱟᱥᱱᱟᱣᱟ᱾ ᱛᱚ ᱢᱟ ᱤᱧ ᱥᱮᱫ ᱠᱷᱚᱱ ᱫᱚ ᱱᱤᱭᱟᱹ ᱠᱚᱜᱮ᱾ ᱵᱤᱥᱮᱥ ᱟᱯᱮ ᱠᱚ ᱨᱟᱡᱽᱵᱷᱚᱵᱚᱱ ᱨᱮᱭᱟᱜ ᱠᱟᱛᱷᱟ, ᱨᱟᱡᱽᱯᱟᱞᱟᱜ ᱠᱟᱛᱷᱟ, ᱟᱨ ᱯᱩᱛᱞᱟᱹ ᱫᱟᱦᱟᱱ ᱠᱚᱨᱮᱱᱟᱜ ᱠᱟᱛᱷᱟ, ᱵᱷᱚᱵᱤᱥᱥᱚᱛ ᱨᱮᱭᱟᱜ ᱠᱟᱨᱡᱚᱠᱨᱚᱢ ᱨᱮᱭᱟᱜ ᱠᱟᱛᱷᱟ, JMM party ᱪᱮᱫ ᱞᱮᱠᱟ ᱡᱷᱟᱲᱠᱷᱚᱸᱰ ᱥᱚᱨᱠᱟᱨᱮ ᱮᱲᱮᱭᱮᱫ ᱠᱚᱣᱟ ᱚᱱᱟ ᱠᱟᱛᱷᱟ, ᱥᱮ BJP ᱥᱚᱨᱠᱟᱨ ᱦᱚᱸ ᱪᱮᱫ ᱞᱮᱠᱟᱭ ᱮᱲᱮᱭᱮᱫ ᱠᱚᱣᱟ, ᱛᱚ ᱱᱚᱣᱟ ᱠᱚ ᱟᱯᱮ ᱞᱟᱹᱭᱟᱫ ᱯᱮᱭᱟᱹᱧ᱾ ᱟᱥᱚᱜ ᱟᱹᱧ ᱱᱚᱣᱟ ᱠᱚ ᱟᱯᱮ ᱯᱮ ᱵᱩᱡᱷᱟᱹᱣᱟ ᱟᱨ ᱚᱱᱟ ᱦᱤᱥᱟᱹᱵ ᱛᱮ ᱟᱵᱚᱣᱟᱜ ᱠᱟᱹᱢᱤ ᱟᱨᱦᱚᱸ ᱰᱚᱵᱚᱞ ᱛᱟᱠᱚᱛ ᱠᱮ ᱥᱟᱛ ᱯᱮ ᱵᱟᱲᱦᱟᱣᱟ᱾ ᱟᱨ ᱯᱩᱛᱞᱟ ᱫᱟᱦᱟᱱ ᱫᱚ ᱮᱠᱫᱚᱢ ᱡᱟᱹᱨᱤ ᱛᱟᱦᱮᱱ ᱢᱟ, ᱪᱟᱦᱮ ᱪᱟᱹᱠᱨᱤ ᱡᱤᱣᱤ ᱠᱚ ᱞᱟᱹᱜᱤᱫ, ᱪᱟᱦᱮ ᱥᱟᱢᱟᱡᱤᱠ ᱥᱚᱝᱜᱚᱴᱷᱚᱱ, ᱪᱟᱦᱮ ᱨᱟᱡᱽᱱᱤᱛᱤᱠ ᱱᱮᱛᱟ, ᱪᱟᱦᱮ MLA, MP, ᱡᱟᱦᱟᱸᱭ ᱩᱞᱴᱟᱹ ᱠᱚ ᱠᱟᱹᱢᱤ ᱠᱟᱱᱟ, ᱩᱱᱠᱩ ᱫᱚ ᱡᱮᱨᱮᱫ ᱫᱚ ᱦᱩᱭᱩᱜ ᱜᱮᱭᱟ᱾ ᱛᱚᱵᱮ ᱮᱱᱟᱝ ᱠᱚ ᱥᱚᱡᱷᱮᱜᱼᱟ, ᱟᱨ ᱵᱟᱝᱠᱷᱟᱱ ᱱᱩᱠᱩ ᱫᱚ ᱜᱚᱡ ᱟᱠᱟᱱ ᱦᱚᱲ ᱞᱮᱠᱟ, ᱢᱟᱱᱮᱢ ᱦᱚᱴᱚᱨᱮ ᱨᱮᱦᱚᱸ ᱵᱟᱭ ᱦᱟᱹᱥᱩᱭᱮᱭᱟ᱾ ᱟᱫᱚ ᱱᱚᱣᱟ ᱡᱮᱨᱮᱫ ᱞᱮᱠᱚ ᱠᱷᱟᱱ ᱦᱟᱹᱥᱩ ᱠᱚ ᱠᱟᱱᱟ, ᱱᱚᱣᱟ ᱵᱟᱲᱟᱭᱚᱜ᱾ ᱴᱷᱤᱠ ᱜᱮᱭᱟ, ᱢᱟ ᱡᱚᱦᱟᱨ᱾